ᱥᱟᱱᱟᱢ ᱠᱚ ᱥᱟᱹᱜᱩᱱ ᱥᱮᱛᱟᱜ ᱥᱟᱶᱛᱮ ᱦᱩᱞ ᱡᱚᱦᱟᱨ ᱥᱟᱱᱟᱢ ᱠᱚᱜᱮ᱾ ᱛᱚ ᱦᱚᱞᱟ ᱯᱟᱨᱚᱢᱮᱱ ᱛᱟᱵᱚᱱᱟ ᱟᱵᱚᱣᱟᱜ 30ᱥᱮ ᱡᱩᱱ, ᱥᱟᱱᱛᱟᱲ ᱦᱩᱞ ᱵᱟᱠᱷᱨᱟ ᱛᱮ ᱵᱤᱵᱷᱤᱱᱱᱚ ᱴᱚᱴᱷᱟ ᱠᱚᱨᱮ ᱥᱮ ᱵᱤᱵᱷᱤᱱᱱᱚ ᱜᱟᱶᱛᱟ, ᱛᱚ ᱱᱚᱝᱠᱟ ᱜᱮ ᱟᱵᱚᱣᱟᱜ ᱦᱩᱞ ᱫᱟᱨᱟᱭ ᱠᱟᱱᱟ᱾ ᱦᱩᱞ ᱫᱚ ᱛᱚᱸᱜᱮ ᱟᱠᱟᱫ ᱜᱮ ᱢᱮᱱᱟᱜ ᱟᱠᱟᱫᱟ ᱟᱨ ᱛᱚᱸᱜᱮ ᱟᱠᱟᱫ ᱜᱮ ᱛᱟᱦᱮᱱᱟ ᱡᱚᱛᱚᱠᱷᱚᱱ ᱯᱚᱨᱡᱚᱱᱛᱚ ᱟᱵᱚ ᱥᱟᱱᱟᱢ ᱞᱮᱠᱟᱱᱟᱜ ᱛᱮ ᱵᱟᱝ ᱵᱚᱱ ᱯᱮᱨᱮᱡ ᱯᱩᱨᱚᱱᱚᱜᱼᱟ᱾ ᱟᱵᱚᱣᱟᱜ ᱢᱚᱱᱮ ᱨᱮᱱᱟᱜ ᱡᱟᱦᱟᱸ ᱟᱥᱟ ᱠᱚ ᱥᱮ ᱠᱩᱠᱢᱩ ᱠᱚ ᱢᱮᱱᱟᱜ ᱟᱠᱟᱫᱟ, ᱟᱵᱚᱣᱟᱜ, ᱟᱵᱚ ᱞᱟᱹᱜᱤᱫ, ᱟᱵᱚᱣᱟᱜ ᱡᱟᱹᱛᱤ ᱞᱟᱹᱜᱤᱫ, ᱟᱵᱚᱣᱟᱜ ᱥᱚᱢᱟᱡᱽ ᱞᱟᱹᱜᱤᱫ᱾ ᱛᱚ ᱡᱟᱭᱦᱳᱠ ᱠᱟᱱᱟ, ᱦᱩᱞ ᱫᱚ ᱚᱱᱟᱜᱮ ᱠᱟᱱᱟ ᱡᱟᱦᱟᱸ ᱫᱚ ᱟᱢᱟᱜ ᱠᱩᱠᱢᱩ ᱵᱟᱝ ᱯᱩᱨᱚᱱᱚᱜ ᱠᱟᱱᱟ, ᱚᱱᱟ ᱫᱚ ᱠᱤᱱᱛᱩ ᱟᱢ ᱦᱩᱞ ᱫᱟᱨᱟᱭ ᱛᱮ ᱥᱮ ᱦᱩᱞ ᱢᱟᱫᱽᱫᱷᱚᱢ ᱛᱮ, ᱟᱢᱟᱜ ᱡᱤᱭᱚᱱ ᱨᱮᱱᱟᱜ ᱦᱩᱞ ᱢᱟᱫᱽᱫᱷᱚᱢ ᱛᱮ ᱚᱱᱟ ᱠᱩᱠᱢᱩ ᱯᱩᱨᱚᱱ ᱨᱮᱱᱟᱜ ᱨᱤᱠᱟᱹ ᱥᱮ ᱠᱩᱨᱩᱢᱩᱴᱩ ᱫᱚᱦᱚ ᱞᱟᱜᱟᱣ ᱟᱢᱟ᱾ ᱡᱟᱭᱦᱳᱠ ᱠᱟᱱᱟ, ᱦᱚᱞᱟ ᱟᱵᱚ ᱱᱚᱰᱮ ᱞᱟᱞᱚᱪ ᱠᱟᱹᱦᱱᱤ ᱡᱚᱥᱳᱫᱟ ᱴᱩᱰᱩ ᱜᱚᱢᱠᱮᱭᱟᱜ, ᱛᱚ ᱦᱚᱞᱟ ᱡᱟᱦᱟᱸ MCQ ᱛᱟᱦᱮᱸ ᱠᱟᱱᱟ, ᱚᱱᱟ ᱫᱚ ᱵᱷᱩᱞ ᱛᱟᱦᱮᱸ ᱠᱟᱱᱟ ᱠᱟᱹᱴᱤᱡ ᱴᱟᱭᱯᱤᱝ ᱨᱮ᱾ ᱛᱚ ᱚᱱᱟᱜᱮ ᱛᱮᱦᱮᱧ ᱫᱚ ᱟᱨᱚ, ᱦᱚᱞᱟ ᱫᱚᱵᱚᱱ ᱧᱮᱞ ᱞᱮᱫᱟ ᱠᱟᱱᱟ ᱢᱚᱴᱟᱢᱩᱴᱤ ᱳᱭ 10 ᱜᱚᱴᱟᱝ ᱜᱟᱱ᱾ ᱛᱮᱦᱮᱧ ᱫᱚ ᱱᱚᱣᱟ ᱠᱟᱹᱦᱱᱤ ᱨᱮᱱᱟᱜ ᱱᱤᱛ ᱯᱚᱨᱡᱚᱱᱛᱚ ᱵᱮᱱᱟᱣ ᱟᱠᱟᱱᱟ 30᱾ ᱛᱚ ᱚᱱᱟ 30 ᱠᱩᱠᱞᱤ ᱜᱮ ᱛᱮᱦᱮᱧ ᱵᱚᱱ ᱟᱞᱳᱪᱚᱱᱟᱭᱟ ᱟᱨ ᱵᱚᱱ ᱧᱮᱞᱟ ᱡᱮ ᱪᱮᱫ ᱞᱮᱠᱟᱱ ᱠᱩᱠᱞᱤ ᱠᱚ ᱵᱮᱱᱟᱣ ᱟᱠᱟᱱᱟ, ᱚᱠᱟ ᱞᱮᱠᱟ ᱠᱩᱠᱞᱤ ᱵᱮᱱᱟᱣ ᱟᱠᱟᱱᱟ᱾ ᱟᱯᱮ ᱠᱚᱦᱚᱸ ᱠᱚᱢᱮᱱᱴ ᱛᱟᱞᱟᱛᱮ ᱞᱟᱹᱭ ᱛᱟᱵᱚᱱ ᱯᱮ᱾ ᱱᱚᱝᱠᱟ ᱜᱮ ᱮᱴᱟᱜ ᱡᱟᱦᱟᱸ ᱠᱟᱹᱦᱱᱤ ᱠᱚ ᱯᱟᱲᱦᱟᱣ ᱦᱩᱭᱩᱜ ᱠᱟᱱᱟ, ᱚᱱᱟ ᱠᱟᱹᱦᱱᱤ ᱨᱮᱱᱟᱜ ᱦᱚᱸ ᱱᱚᱝᱠᱟ MCQ ᱯᱮ ᱧᱟᱢᱟ᱾ ᱛᱚ ᱟᱯᱮ ᱴᱷᱮᱱ ᱠᱷᱚᱱ ᱠᱷᱚᱡᱚᱜ ᱦᱩᱭᱩᱜ ᱠᱟᱱᱟ ᱯᱷᱤᱰᱵᱮᱠ ᱚᱠᱟ ᱞᱮᱠᱟ, ᱟᱯᱮᱭᱟᱜ ᱚᱠᱟ ᱞᱮᱠᱟ ᱯᱮ ᱵᱩᱡᱷᱟᱹᱣ ᱮᱫᱟ ᱯᱟᱹᱴᱷᱩᱣᱟᱹ ᱠᱚ, ᱚᱱᱟ ᱞᱮᱠᱟ ᱛᱮᱜᱮ ᱠᱩᱠᱞᱤ ᱠᱚ ᱟᱯᱮ ᱠᱚ ᱥᱮᱭᱟᱨ ᱟᱯᱮ ᱦᱩᱭᱩᱜᱼᱟ, ᱦᱮᱸ ᱥᱮ᱾ ᱛᱚ ᱱᱚᱰᱮ ᱡᱟᱦᱟᱸ ᱯᱳᱭᱞᱳ ᱠᱩᱠᱞᱤ ᱢᱮᱱᱟᱜ ᱟᱠᱟᱫᱟ, ᱯᱳᱭᱞᱳ ᱠᱩᱠᱞᱤ ᱞᱟᱹᱭ ᱞᱮᱫᱟᱭ, ᱞᱟᱞᱚᱪ ᱠᱟᱹᱦᱱᱤ ᱨᱮᱱ ᱚᱱᱚᱞᱤᱭᱟᱹ ᱫᱚ ᱚᱠᱚᱭ ᱠᱟᱱᱟᱭ? ᱛᱚ ᱛᱚ ᱱᱚᱰᱮ ᱵᱚᱱ ᱧᱮᱞᱮ ᱠᱟᱱᱟ ᱯᱳᱭᱞᱳ ᱨᱮ ᱡᱟᱦᱟᱸ ᱢᱮᱱᱟᱭ ᱠᱟᱫᱮᱭᱟᱭ ᱡᱚᱥᱳᱫᱟ ᱴᱩᱰᱩ᱾ ᱤᱱᱟᱹ ᱯᱚᱨᱮ 2 ᱱᱚᱢᱵᱟᱨ ᱡᱟᱦᱟᱸ ᱠᱩᱠᱞᱤ ᱢᱮᱱᱟᱜ ᱟᱠᱟᱫᱟ, 2 ᱱᱚᱢᱵᱟᱨ ᱞᱟᱹᱭᱫᱟᱭ, ᱚᱠᱟ ᱟᱹᱛᱩ ᱨᱮᱭᱟᱜ ᱠᱟᱹᱦᱱᱤ ᱠᱟᱱᱟ? ᱢᱮᱱᱫᱚ ᱱᱚᱣᱟ ᱞᱟᱞᱚᱪ ᱫᱚ ᱡᱟᱦᱟᱸ ᱠᱟᱹᱦᱱᱤ ᱵᱚᱱ ᱯᱟᱲᱦᱟᱣ ᱟᱠᱟᱫᱟ, ᱚᱱᱟ ᱠᱟᱹᱦᱱᱤ ᱫᱚ ᱚᱠᱟ ᱟᱹᱛᱩ ᱨᱮᱱᱟᱜ ᱜᱷᱚᱴᱚᱱᱟ ᱱᱚᱰᱮ ᱞᱟᱹᱭ ᱢᱮᱱᱟᱜ ᱟᱠᱟᱫᱟ᱾ ᱦᱮᱸ, ᱱᱚᱣᱟ ᱠᱚ ᱢᱩᱫᱽᱨᱮ ᱵᱟᱪᱷᱟᱣ ᱦᱩᱭᱩᱜ ᱠᱟᱫᱟ᱾ ᱛᱚ ᱛᱮᱞᱟ ᱦᱚᱞᱚ ᱢᱩᱪᱟᱹᱫ ᱨᱮᱱᱟᱜ ᱮᱢ ᱢᱮᱱᱟᱜ ᱟᱠᱟᱫᱟ ᱡᱮ ᱥᱩᱸᱰᱤᱥᱟᱹᱭ ᱟᱛᱳ ᱨᱮᱱᱟᱜ ᱜᱷᱚᱴᱚᱱᱟ, ᱱᱚᱣᱟ ᱞᱟᱞᱚᱪ ᱡᱟᱦᱟᱸ ᱠᱟᱹᱦᱱᱤ ᱫᱚ ᱥᱩᱸᱰᱤᱥᱟᱹᱭ᱾ ᱛᱚ ᱤᱱᱟᱹ ᱯᱚᱨᱮ ᱡᱟᱦᱟᱸ ᱢᱮᱱᱟᱜ ᱟᱠᱟᱫᱟ 3 ᱱᱟᱢᱵᱟᱨ ᱨᱮ ᱠᱩᱠᱞᱤ, ᱡᱮ ᱠᱚᱵᱨᱟᱡᱽ ᱦᱟᱲᱟᱢ ᱨᱮᱱ ᱛᱤᱱᱟᱹᱜ ᱠᱚᱲᱟ ᱜᱤᱫᱽᱨᱟᱹ ᱛᱟᱦᱮᱸ ᱠᱟᱱᱟ ᱠᱚ? ᱱᱚᱰᱮ ᱦᱩᱭᱩᱜ ᱠᱟᱱᱟ ᱢᱤᱫᱴᱟᱝ, ᱵᱟᱨᱭᱟ, ᱯᱮᱭᱟ, ᱯᱩᱱᱭᱟ᱾ ᱱᱚᱣᱟ ᱨᱮᱱᱟᱜ ᱡᱟᱦᱟᱸ ᱛᱮᱞᱟ ᱫᱚ ᱥᱮ ᱥᱩᱭ ᱛᱮᱞᱟ ᱫᱚ ᱦᱩᱭᱩᱜ ᱠᱟᱱᱟ, ᱱᱚᱰᱮ ᱢᱮᱱᱟᱜ ᱟᱠᱟᱫᱟ ᱵᱟᱨᱭᱟ ᱜᱤᱫᱽᱨᱟᱹ ᱠᱤᱱ ᱛᱟᱦᱮᱸ ᱠᱟᱱᱟ᱾ ᱤᱱᱟᱹ ᱯᱚᱨᱮ ᱡᱟᱦᱟᱸ ᱠᱩᱠᱞᱤ, ᱠᱚᱵᱨᱟᱡᱽ ᱦᱟᱲᱟᱢ ᱨᱮᱱ ᱢᱟᱨᱟᱝ ᱦᱚᱯᱚᱱᱟᱜ ᱧᱩᱛᱩᱢ ᱫᱚ ᱪᱮᱫ ᱠᱟᱱᱟ? ᱪᱮᱫ ᱠᱟᱱᱟ? ᱱᱚᱰᱮ ᱢᱮᱱᱟᱜ ᱠᱚᱣᱟ ᱡᱮ ᱵᱤᱥᱱᱩ, ᱵᱟᱹᱞᱴᱟᱹ, ᱠᱨᱤᱥᱱᱚ ᱟᱨ ᱥᱩᱠᱟᱱᱤ᱾ ᱛᱚ ᱛᱮᱞᱟ ᱞᱮᱠᱟᱛᱮ ᱡᱟᱦᱟᱸ ᱱᱚᱰᱮ ᱢᱮᱱᱟᱜ ᱟᱠᱟᱫᱟ ᱡᱮ, ᱥᱮ ᱡᱟᱦᱟᱸ ᱠᱟᱹᱦᱱᱤ ᱯᱮ ᱯᱟᱲᱦᱟᱣ ᱟᱠᱟᱫᱟ ᱟᱯᱮ ᱦᱚᱸ ᱚᱱᱟ ᱨᱮᱱᱟᱜ ᱛᱮᱞᱟ ᱫᱚᱯᱮ ᱮᱢ ᱫᱟᱲᱮᱭᱟᱜᱼᱟ᱾ ᱛᱚ ᱚᱱᱟ ᱞᱮᱠᱟᱛᱮ ᱦᱮᱡ ᱮᱱᱟ ᱠᱨᱤᱥᱱᱚ, ᱦᱮᱸ ᱥᱮ᱾ ᱤᱱᱟᱹ ᱯᱚᱨᱮ 5 ᱱᱟᱢᱵᱟᱨ ᱨᱮ ᱡᱟᱦᱟᱸ ᱠᱩᱠᱞᱤ ᱢᱮᱱᱟᱜ ᱟᱠᱟᱫᱟ, ᱵᱤᱥᱱᱩ ᱚᱠᱟᱨᱮ ᱪᱟᱹᱠᱨᱤ ᱛᱟᱦᱮᱸᱫ ᱵᱟ ᱠᱟᱹᱢᱤ ᱛᱟᱦᱮᱸᱫ ᱮ ᱞᱟᱹᱭᱫᱟ? ᱨᱟᱸᱪᱤ, ᱡᱟᱢᱥᱮᱫᱽᱯᱩᱨ, ᱴᱟᱴᱟᱱᱟᱜᱟᱨ ᱵᱟ ᱠᱚᱞᱭᱟᱱᱯᱩᱨ᱾ ᱛᱚ ᱱᱚᱣᱟ ᱨᱮᱱᱟᱜ ᱡᱟᱦᱟᱸ ᱥᱩᱭ ᱞᱟᱹᱱᱟᱹᱭ ᱥᱮ ᱥᱩᱭ ᱛᱮᱞᱟ ᱫᱚ ᱦᱩᱭᱩᱜ ᱠᱟᱱᱟ ᱡᱮ ᱴᱟᱴᱟᱱᱟᱜᱟᱨ ᱨᱮ ᱵᱤᱥᱱᱩ ᱫᱚᱭ ᱠᱟᱹᱢᱤ ᱠᱟᱱ ᱛᱟᱦᱮᱸᱫ ᱥᱮ ᱪᱟᱹᱠᱨᱤ ᱠᱟᱱ ᱛᱟᱦᱮᱸ ᱠᱟᱱᱟ᱾ ᱤᱱᱟᱹ ᱯᱚᱨᱮ ᱨᱮ ᱠᱩᱠᱞᱤ ᱦᱮᱱᱟᱜ ᱟᱠᱟᱫ ᱛᱟᱵᱚᱱᱟ, ᱡᱟᱦᱟᱸ ᱫᱚ ᱦᱩᱭᱩᱜ ᱠᱟᱱᱟ ᱡᱮ 6 ᱱᱟᱢᱵᱟᱨ ᱨᱮ, 6 ᱱᱟᱢᱵᱟᱨ ᱠᱩᱠᱞᱤ ᱡᱟᱦᱟᱸ ᱫᱚ ᱦᱩᱭᱩᱜ ᱠᱟᱱᱟ ᱡᱮ ᱠᱨᱤᱥᱱᱚ ᱚᱠᱟ ᱠᱷᱚᱱ ᱯᱟᱲᱦᱟᱣ ᱞᱮᱱᱟᱭ? ᱠᱚᱞᱭᱟᱱ ᱡᱮᱜᱮᱛ ᱵᱤᱫᱽᱫᱟᱹᱜᱟᱲ, ᱫᱤᱞᱞᱤ ᱡᱮᱜᱮᱛ ᱵᱤᱫᱽᱫᱟᱹᱜᱟᱲ, ᱴᱟᱴᱟ ᱡᱮᱜᱮᱛ ᱵᱤᱫᱽᱫᱟᱹᱜᱟᱲ, ᱨᱟᱸᱪᱤ ᱡᱮᱜᱮᱛ ᱵᱤᱫᱽᱫᱟᱹᱜᱟᱲ᱾ ᱛᱮᱞᱟ ᱞᱮᱠᱟᱛᱮ ᱢᱮᱱᱟᱜ ᱟᱠᱟᱫᱟ ᱪᱮᱫ? ᱡᱮ ᱨᱟᱸᱪᱤ ᱡᱮᱜᱮᱛ ᱵᱤᱫᱽᱫᱟᱹᱜᱟᱲ ᱠᱷᱚᱱ ᱵᱤᱥᱱᱩ ᱫᱚᱭ ᱵᱟ ᱠᱨᱤᱥᱱᱚ ᱫᱚᱭ ᱯᱟᱲᱦᱟᱣ ᱞᱮᱱᱟ᱾ ᱦᱮᱸᱥᱮ? ᱛᱚ ᱱᱚᱝᱠᱟ ᱜᱮ ᱞᱟᱛᱟᱨ ᱨᱮ ᱢᱮᱱᱟᱜ ᱟᱠᱟᱫᱟ ᱠᱩᱠᱞᱤ ᱱᱟᱢᱵᱟᱨ 7᱾ 7 ᱱᱟᱢᱵᱟᱨ ᱠᱩᱠᱞᱤ ᱨᱮ ᱡᱟᱦᱟᱸ ᱫᱚ ᱡᱮ 1 ᱱᱟᱢᱵᱟᱨ ᱠᱩᱠᱞᱤ ᱨᱮ ᱪᱮᱫ ᱢᱮᱱᱟᱜ ᱟᱠᱟᱫᱟ ᱡᱮ ᱵᱟᱹᱞᱴᱟᱹ ᱦᱩᱨᱤ ᱢᱮᱴᱨᱤᱠ ᱨᱮ ᱛᱤᱱᱟᱹᱜ ᱫᱷᱟᱣᱮ ᱯᱷᱮᱞ ᱞᱮᱱᱟᱭ? ᱵᱟᱨ ᱫᱷᱟᱣ, ᱯᱮ ᱫᱷᱟᱣ, ᱯᱩᱱ ᱫᱷᱟᱣ, ᱵᱟᱨ ᱢᱚᱬᱮ ᱫᱷᱟᱣ᱾ ᱛᱚ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱡᱮ ᱯᱩᱱ ᱫᱷᱟᱣ ᱢᱮᱴᱨᱤᱠ ᱨᱮ ᱯᱷᱮᱞ ᱯᱚᱨᱮ ᱩᱱᱤ ᱯᱚᱨᱚᱵᱚᱨᱛᱤ ᱨᱮ ᱪᱤᱠᱟᱹ ᱯᱟᱥ ᱮᱫᱟᱭ, ᱦᱮᱸ ᱥᱮ᱾ ᱤᱱᱟᱹ ᱯᱚᱨᱮ ᱠᱩᱠᱞᱤ ᱡᱟᱦᱟᱸ ᱢᱮᱱᱟᱜ ᱟᱠᱟᱫᱟ, ᱚᱱᱟ ᱠᱩᱠᱞᱤ ᱫᱚ ᱦᱩᱭᱩᱜ ᱠᱟᱱᱟ ᱡᱮ ᱵᱟᱹᱞᱴᱟᱹ ᱦᱩᱨᱤ ᱪᱮᱫ ᱞᱮᱠᱟᱱ ᱡᱤᱭᱚᱱᱮ ᱠᱷᱮᱢᱟᱣ ᱞᱮᱫᱟ? ᱦᱮᱸ, ᱱᱚᱰᱮ ᱡᱟᱦᱟᱸ ᱧᱮᱞᱚᱜ ᱠᱟᱱᱟ, ᱵᱟᱹᱞᱴᱟᱹ ᱦᱩᱨᱤ ᱪᱮᱫ ᱞᱮᱠᱟᱱ ᱡᱤᱭᱚᱱᱮ ᱠᱷᱮᱢᱟᱣ ᱞᱮᱫᱟ? ᱫᱷᱚᱨᱚᱢ ᱯᱟᱲᱦᱟᱣ ᱨᱮ ᱢᱚᱱᱮ ᱢᱮᱱᱟᱜᱼᱟ, ᱠᱷᱮᱞ, ᱥᱤᱱᱮᱢᱟ ᱟᱨ ᱯᱟᱛᱟ ᱪᱷᱟᱛᱟ ᱫᱟᱬᱟᱱ, ᱪᱟᱥ ᱠᱟᱹᱢᱤ ᱨᱮ ᱞᱟᱜᱟᱣ ᱢᱮᱱᱟᱭᱟ᱾ ᱛᱚ ᱡᱟᱦᱟᱸ ᱫᱚᱵᱚᱱ ᱧᱮᱞ ᱮᱫᱟ ᱛᱮᱞᱟ ᱞᱮᱠᱟᱛᱮ, ᱡᱮ ᱡᱟᱦᱟᱸ ᱵᱚᱱ ᱵᱟᱰᱟᱭ ᱠᱟᱫᱟ ᱠᱟᱹᱦᱱᱤ ᱞᱮᱠᱟᱛᱮ, ᱩᱱᱤ ᱫᱚ ᱦᱚᱸᱜᱼᱚ ᱱᱚᱴᱟ ᱚᱯᱥᱮᱱ ᱦᱩᱭᱩᱜ ᱠᱟᱱᱟ ᱥᱚᱦᱤ ᱞᱮᱱᱟ ᱵᱚᱱ, ᱛᱮᱞᱟ ᱱᱚᱰᱮ ᱢᱮᱱᱟᱜ ᱟᱠᱟᱫᱟ ᱡᱮ ᱥᱤ ᱨᱮᱱᱟᱜ ᱠᱷᱮᱞ, ᱥᱤᱱᱮᱢᱟ ᱟᱨ ᱯᱟᱛᱟ ᱪᱷᱟᱛᱟ ᱫᱟᱬᱟᱱ ᱠᱟᱱ ᱛᱟᱦᱮᱸ ᱠᱟᱱᱟᱭ, ᱥᱮ ᱚᱱᱟ ᱠᱚᱜᱮ ᱩᱱᱤ ᱫᱚᱭ ᱠᱩᱥᱤᱭᱟᱜ ᱠᱟᱱ ᱛᱟᱦᱮᱸ ᱠᱟᱱᱟ, ᱥᱮ ᱚᱱᱠᱟ ᱞᱮᱠᱟ ᱛᱮᱜᱮ ᱡᱤᱭᱚᱱᱮ ᱠᱷᱮᱢᱟᱣᱮᱫ ᱛᱟᱦᱮᱸ ᱠᱟᱱᱟ᱾ ᱤᱱᱟᱹ ᱯᱚᱨᱮ ᱠᱩᱠᱞᱤ ᱱᱟᱢᱵᱟᱨ 9 ᱨᱮ ᱢᱮᱱᱟᱜ ᱟᱠᱟᱫᱟ ᱡᱮ ᱵᱟᱹᱞᱴᱟᱹ ᱦᱩᱨᱤ ᱪᱮᱫ ᱠᱟᱹᱭ ᱠᱚᱨᱟᱣ ᱞᱮᱫᱟᱭ? ᱦᱟᱥᱟ ᱦᱟᱛᱟᱣ, ᱟᱡ ᱵᱟᱵᱟ ᱫᱟᱞ ᱠᱮᱫᱮᱭᱟᱭ, ᱦᱮᱸ, ᱠᱤᱰᱱᱟᱯ ᱟᱹᱜᱩ ᱟᱨ ᱥᱟᱱᱟᱢᱟᱜ᱾ ᱱᱚᱣᱟ ᱞᱮᱠᱟᱛᱮ ᱡᱟᱦᱟᱸ ᱛᱮᱞᱟ ᱢᱮᱱᱟᱜ ᱟᱠᱟᱫᱟ ᱡᱮ ᱥᱟᱱᱟᱢᱟᱜ ᱠᱟᱹᱢᱤ ᱜᱮ ᱠᱤᱱᱛᱩ ᱥᱮ ᱠᱟᱹᱭ ᱠᱟᱹᱢᱤ ᱠᱚᱨᱟᱣ ᱞᱮᱫ ᱛᱟᱦᱮᱸ ᱠᱟᱱᱟ᱾ ᱱᱚᱣᱟ ᱞᱮᱠᱟ ᱠᱟᱹᱦᱱᱤ ᱨᱮ ᱡᱩᱫᱤ ᱡᱟᱦᱟᱸ ᱵᱚᱱ ᱧᱮᱞᱟ ᱡᱮ ᱦᱟᱥᱟᱭ ᱫᱚᱠᱷᱚᱞ ᱞᱮᱫ ᱛᱟᱠᱚᱣᱟ ᱦᱚᱲᱟᱜ, ᱚᱱᱟ ᱞᱮᱠᱟᱛᱮ ᱪᱮᱫ ᱯᱤᱴᱷᱟᱹ ᱰᱩᱝᱨᱤ ᱴᱚᱴᱷᱟ ᱨᱮᱱᱟᱜ ᱡᱟᱦᱟᱸ ᱡᱟᱭᱜᱟᱭ ᱫᱚᱠᱷᱚᱞ ᱞᱮᱫᱟ, ᱚᱱᱟ ᱞᱮᱠᱟᱛᱮ ᱠᱮᱥ ᱮᱵᱚᱝ ᱚᱸᱰᱮ 144 ᱫᱷᱟᱨᱟ ᱪᱟᱹᱞᱩ ᱞᱮᱱᱟ᱾ ᱤᱱᱟᱹ ᱯᱚᱨ ᱟᱡ ᱵᱟᱵᱟ ᱴᱷᱮᱱ ᱴᱟᱠᱟᱭ ᱠᱷᱚᱭ ᱞᱮᱫ ᱛᱟᱦᱮᱸ ᱠᱟᱱᱟ, ᱵᱟᱭ ᱮᱢᱟᱫᱮ ᱠᱷᱟᱹᱛᱤᱨ ᱛᱮ ᱞᱤᱸᱵᱟᱹᱫ ᱠᱮᱫᱮᱭᱟ ᱮᱵᱚᱝ ᱯᱚᱨᱚᱵᱚᱨᱛᱤ ᱠᱷᱮᱛᱨᱮ ᱨᱮ ᱟᱡ ᱵᱟᱵᱟᱣᱟᱜ ᱡᱟᱦᱟᱸ ᱦᱨᱤᱫᱚᱭ ᱢᱮᱱᱫᱚ ᱦᱟᱨᱴ ᱮᱴᱟᱠ ᱠᱟᱛᱮ ᱜᱚᱡ ᱮᱱᱟ᱾ ᱤᱱᱟᱹ ᱯᱚᱨᱮ ᱟᱡ ᱡᱟᱦᱟᱸ ᱵᱟᱹᱦᱩᱭ ᱟᱹᱜᱩ ᱞᱮᱫᱮᱭᱟ, ᱢᱮᱱᱫᱚ ᱟᱺᱜᱤᱨ ᱟᱹᱜᱩ ᱞᱮᱫᱮᱭᱟ ᱮᱵᱚᱝ ᱠᱤᱰᱱᱟᱯ ᱠᱟᱛᱮ ᱡᱟᱦᱟᱸ ᱥᱮ, ᱛᱚ ᱱᱚᱝᱠᱟᱱᱟᱜ ᱠᱟᱹᱢᱤ ᱦᱚᱸᱭ ᱠᱚᱨᱟᱣ ᱠᱟᱫᱟ ᱱᱚᱰᱮ, ᱡᱟᱦᱟᱸ ᱫᱚ ᱡᱚᱛᱚ ᱜᱮ ᱠᱤᱱᱛᱩ ᱢᱤᱢᱤᱫᱴᱟᱝ ᱠᱟᱹᱭ ᱠᱟᱹᱢᱤ ᱠᱟᱱᱟ᱾ ᱛᱚ ᱚᱱᱟ ᱞᱮᱠᱟᱛᱮ ᱥᱟᱱᱟᱢᱟᱜ ᱜᱮ ᱥᱚᱦᱤ ᱞᱟᱹᱱᱟᱹᱭ ᱥᱮ ᱥᱚᱦᱤ ᱛᱮᱞᱟ ᱞᱮᱠᱟᱛᱮ ᱢᱮᱱᱟᱜ ᱟᱠᱟᱫᱟ᱾ ᱛᱚ ᱱᱚᱝᱠᱟᱱᱟᱜ ᱪᱚᱨᱤᱛ ᱡᱟᱦᱟᱸ ᱫᱚ ᱠᱟᱹᱦᱱᱤ ᱨᱮ ᱵᱟᱹᱞᱴᱟᱹ ᱦᱩᱨᱤᱭᱟᱜ ᱡᱟᱦᱟᱸ ᱪᱚᱨᱤᱛ ᱡᱩᱫᱤ ᱵᱚᱱ ᱧᱮᱞᱟ, ᱚᱱᱟ ᱠᱤᱱᱛᱩ ᱟᱹᱰᱤ ᱵᱮᱵᱟᱹᱲᱤᱡ ᱪᱚᱨᱤᱛ ᱠᱟᱱ ᱛᱟᱭᱟ, ᱡᱟᱦᱟᱸ ᱫᱚ ᱥᱟᱶᱛᱟ ᱨᱮᱱ ᱱᱟᱦᱟᱜ ᱚᱠᱛᱚ ᱨᱮᱱ ᱯᱚᱝ ᱯᱚᱝᱲᱟ ᱠᱚ ᱢᱤᱫᱴᱟᱝ ᱡᱚᱛᱷᱟᱛ ᱥᱮᱪᱮᱫ ᱥᱮ ᱡᱚᱛᱷᱟᱛ ᱩᱭᱦᱟᱹᱨ ᱵᱷᱟᱵᱽᱱᱟ ᱟᱭᱳᱼᱵᱟᱵᱟᱣᱟᱜ ᱵᱟᱝ ᱞᱮᱠᱟᱛᱮ ᱠᱚ ᱠᱟᱹᱢᱤᱭᱮᱫ ᱠᱟᱱᱟ᱾ ᱛᱟᱨᱯᱚᱨᱮ ᱦᱩᱭᱩᱜ ᱠᱟᱱᱟ ᱡᱮ ᱠᱨᱤᱥᱱᱚ ᱫᱚ ᱚᱠᱟ ᱡᱮᱜᱮᱛ ᱵᱤᱨᱫᱟᱹᱜᱟᱲ ᱨᱮᱱ ᱢᱤᱫ ᱥᱮᱬᱟ ᱢᱟᱢᱞᱟᱭ ᱛᱟᱦᱮᱸ ᱠᱟᱱᱟᱭ? ᱟᱢᱞᱟ᱾ ᱨᱟᱸᱪᱤ ᱡᱮᱜᱮᱛ ᱵᱤᱨᱫᱟᱹᱜᱟᱲ, ᱠᱟᱞᱭᱟᱱ ᱡᱮᱜᱮᱛ ᱵᱤᱨᱫᱟᱹᱜᱟᱲ, ᱴᱟᱴᱟ ᱡᱮᱜᱮᱛ ᱵᱤᱨᱫᱟᱹᱜᱟᱲ, ᱦᱮᱸ, ᱠᱟᱞᱠᱟᱴᱟ ᱡᱮᱜᱮᱛ ᱵᱤᱨᱫᱟᱹᱜᱟᱲ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱡᱮ ᱨᱟᱸᱪᱤ ᱡᱮᱜᱮᱛ ᱵᱤᱨᱫᱟᱹᱜᱟᱲ ᱨᱮᱱ ᱢᱤᱫᱴᱟᱝ ᱥᱮᱬᱟ ᱢᱮᱱᱫᱚ ᱢᱟᱨᱟᱝ ᱟᱢᱞᱟ ᱞᱮᱠᱟᱛᱮ, ᱢᱮᱱᱫᱚ ᱚᱯᱷᱤᱥᱟᱨ ᱞᱮᱠᱟᱛᱮ ᱩᱱᱤ ᱵᱟᱦᱟᱞᱮ ᱛᱟᱦᱮᱸ ᱠᱟᱱᱟ᱾ ᱤᱱᱟᱹ ᱯᱚᱨᱚᱵᱚᱨᱛᱤ ᱠᱩᱠᱞᱤ ᱡᱟᱦᱟᱸ ᱫᱚ ᱢᱮᱱᱟᱜ ᱟᱠᱟᱫᱟ 101 ᱨᱮ, ᱡᱮ 1 ᱮᱯᱨᱤᱞ 2007 ᱨᱮ ᱪᱮᱫ ᱦᱩᱭ ᱞᱮᱱᱟ? ᱱᱚᱣᱟ ᱠᱚ ᱡᱟᱦᱟᱸ ᱚᱯᱥᱮᱱ ᱢᱮᱱᱟᱜ ᱟᱠᱟᱫᱟ, ᱚᱱᱟ ᱠᱚ ᱢᱩᱫᱽᱨᱮ ᱵᱟᱹᱞᱴᱟᱹ ᱦᱩᱨᱤ ᱵᱟᱯᱞᱟᱭᱮᱱᱟᱭ, ᱦᱟᱥᱟ ᱟᱹᱠᱷᱨᱤᱧ ᱞᱮᱱᱟ, ᱟᱨ ᱵᱟᱹᱞᱴᱟᱹ ᱦᱩᱨᱤ ᱠᱨᱤᱥᱱᱚᱭ ᱫᱟᱞ ᱠᱮᱫᱮᱭᱟ, ᱟᱨ ᱰᱤ ᱨᱮ ᱠᱩᱵᱨᱟᱡᱽ ᱜᱚᱡ ᱮᱱᱟᱭ᱾ ᱦᱮᱸᱥᱮ? ᱱᱚᱣᱟ ᱞᱮᱠᱟᱛᱮ ᱥᱚᱦᱤ ᱞᱟᱹᱱᱟᱹᱭ ᱥᱮ ᱛᱮᱞᱟ ᱨᱮ ᱪᱮᱫ ᱢᱮᱱᱟᱜ ᱟᱠᱟᱫᱟ? ᱡᱮ ᱵᱟᱹᱞᱴᱟᱹ ᱦᱩᱨᱤ ᱠᱨᱤᱥᱱᱚᱭ ᱫᱟᱞ ᱞᱮᱫᱮᱭᱟ ᱥᱮ ᱫᱟᱞ ᱠᱮᱫᱮᱭᱟ, ᱱᱚᱣᱟ ᱡᱟᱦᱟᱸ 1 ᱮᱯᱨᱤᱞ 2007 ᱛᱟᱹᱨᱤᱠᱷ ᱦᱤᱞᱳᱜ᱾ ᱦᱮᱸᱥᱮ? ᱤᱱᱟᱹ ᱯᱚᱨᱚᱵᱚᱨᱛᱤ ᱠᱩᱠᱞᱤ ᱢᱮᱱᱟᱜ ᱟᱠᱟᱫᱟ ᱡᱮ ᱞᱟᱞᱚᱪ ᱫᱚ ᱡᱤᱭᱚᱱ ᱨᱮᱱᱟᱜ ᱢᱮᱱᱮᱛ ᱠᱟᱱᱟ᱾ ᱦᱮᱸ, ᱞᱟᱞᱚᱪ ᱫᱚ ᱡᱤᱭᱚᱱ ᱨᱮᱱᱟᱜ ᱢᱮᱱᱮᱛ ᱠᱟᱱᱟ, ᱴᱟᱠᱟ ᱫᱚ ᱡᱷᱚᱛᱚ ᱠᱟᱱᱟ, ᱟᱢ ᱫᱟᱭᱟ ᱟᱨ ᱵᱮᱵᱷᱟᱨ ᱵᱮᱜᱚᱨ ᱜᱷᱟᱨᱚᱸᱡᱽ ᱵᱟᱢ ᱛᱮᱭᱟᱨ ᱫᱟᱲᱮᱭᱟᱜᱼᱟ᱾ ᱞᱟᱹᱲᱦᱟᱹᱭ ᱫᱚ ᱞᱟᱦᱟᱱᱛᱤ ᱨᱮᱱᱟᱜ ᱪᱟᱹᱵᱤ ᱠᱟᱱᱟ᱾ ᱛᱚ ᱱᱚᱣᱟ ᱨᱮᱱᱟᱜ ᱡᱟᱦᱟᱸ ᱛᱮᱞᱟ ᱠᱟᱱᱟ, ᱚᱱᱟ ᱠᱚ ᱢᱩᱫᱽᱨᱮ ᱪᱮᱫ ᱞᱮᱫᱟᱭ? ᱡᱮ ᱟᱢᱟᱜ ᱫᱟᱭᱟ ᱵᱟ ᱟᱢ ᱫᱟᱭᱟ ᱟᱨ ᱵᱮᱵᱷᱟᱨ ᱵᱮᱜᱚᱨ ᱜᱷᱟᱨᱚᱸᱡᱽ ᱵᱟᱢ ᱛᱮᱭᱟᱨ ᱫᱟᱲᱮᱭᱟᱜᱼᱟ᱾ ᱥᱟᱱᱟᱢ ᱠᱚᱵᱚᱱ ᱠᱷᱚᱡᱚᱜᱼᱟ ᱡᱮ ᱟᱵᱚᱣᱟᱜ ᱜᱷᱟᱨᱚᱸᱡᱽ ᱥᱚᱝᱥᱟᱨ ᱥᱮ ᱡᱤᱭᱚᱱ ᱱᱟᱭᱛᱮ ᱱᱟᱯᱟᱭ ᱛᱮ ᱠᱷᱟᱸᱰᱟᱜ ᱢᱟ᱾ ᱛᱚ ᱚᱱᱟ ᱫᱚ ᱠᱤᱱᱛᱩᱭ ᱱᱤᱨᱵᱷᱚᱨᱟ ᱟᱢ ᱴᱷᱮᱱ ᱜᱮ᱾ ᱢᱮᱱᱫᱚ ᱟᱢᱟᱜ ᱚᱠᱟ ᱞᱮᱠᱟᱱ ᱠᱟᱹᱢᱤ, ᱚᱠᱟ ᱞᱮᱠᱟᱱ ᱢᱮᱫ ᱛᱮ ᱢᱟᱹᱱᱢᱤ ᱠᱚ ᱥᱟᱶᱛᱮ ᱟᱢᱟᱜ ᱵᱮᱣᱦᱟᱨ, ᱦᱮᱸ, ᱢᱮᱱᱫᱚ ᱜᱷᱟᱨᱚᱸᱡᱽ ᱨᱮᱱ ᱦᱩᱭᱩᱜ ᱟᱨ ᱟᱢᱟᱜ ᱥᱩᱨ ᱨᱮᱱ ᱥᱩᱯᱩᱨ ᱨᱮᱱ ᱡᱟᱦᱟᱸᱭ ᱜᱮ ᱠᱟᱱᱟ ᱠᱚ, ᱩᱱᱠᱩ ᱴᱷᱮᱱ ᱟᱢᱟᱜ ᱚᱠᱟ ᱞᱮᱠᱟ, ᱛᱚ ᱩᱱᱠᱩ ᱚᱱᱟ ᱞᱮᱠᱟ ᱛᱮᱜᱮ ᱟᱢᱟᱜ ᱜᱷᱟᱨᱚᱸᱡᱽ ᱦᱚᱸ ᱠᱤᱱᱛᱩ ᱱᱟᱭᱛᱮ ᱱᱟᱯᱟᱭ ᱛᱮ ᱛᱟᱦᱮᱸ ᱫᱟᱲᱮᱭᱟᱜᱼᱟ᱾ ᱛᱚ ᱱᱚᱝᱠᱟ ᱱᱚᱣᱟ ᱠᱟᱹᱦᱱᱤ ᱛᱟᱞᱟᱛᱮ ᱡᱟᱦᱟᱸ ᱥᱮᱪᱮᱫ ᱨᱮᱱᱟᱜ ᱠᱟᱛᱷᱟ ᱵᱚᱱ ᱧᱟᱢᱮᱫ ᱠᱟᱱᱟ, ᱥᱮ ᱡᱟᱦᱟᱸ ᱫᱚ ᱢᱟᱹᱡᱷᱤ ᱦᱟᱲᱟᱢ ᱥᱮ ᱵᱟᱹᱞᱴᱟᱹ ᱦᱩᱨᱤ ᱟᱡ ᱜᱚᱜᱚ, ᱢᱮᱱᱫᱚ ᱟᱭᱳ, ᱢᱮᱱᱫᱚ ᱚᱱᱠᱟᱱᱟᱜ ᱠᱟᱛᱷᱟ ᱠᱤᱱ ᱨᱚᱲ ᱨᱟᱠᱟᱫᱟ ᱠᱟᱹᱦᱱᱤ ᱛᱟᱞᱟᱛᱮ, ᱡᱟᱦᱟᱸ ᱫᱚᱵᱚᱱ ᱵᱟᱰᱟᱭ ᱫᱟᱲᱮᱭᱟᱜ ᱠᱟᱱᱟ, ᱦᱮᱸᱥᱮ᱾ ᱤᱱᱟᱹ ᱯᱚᱨᱮ ᱢᱮᱱᱟᱜ ᱠᱟᱫᱟ, ᱠᱟᱹᱦᱱᱤ ᱨᱮ ᱠᱩᱵᱨᱟᱡᱽ ᱦᱟᱲᱟᱢ ᱪᱮᱫ ᱨᱳᱜᱽ ᱛᱮᱭ ᱜᱚᱡ ᱞᱮᱱᱟ? ᱦᱨᱤᱫᱚᱭ ᱨᱳᱜᱽ, ᱨᱩᱣᱟᱹ, ᱠᱮᱱᱥᱟᱨ ᱮᱵᱚᱝ ᱥᱴᱨᱳᱠ ᱛᱮ᱾ ᱱᱚᱣᱟ ᱨᱮᱱᱟᱜ ᱡᱟᱦᱟᱸ ᱛᱮᱞᱟ ᱫᱚ ᱦᱩᱭᱩᱜ ᱠᱟᱱᱟ ᱡᱮ ᱠᱩᱵᱨᱟᱡᱽ ᱦᱟᱲᱟᱢ ᱫᱚ ᱠᱮᱱᱥᱟᱨ ᱛᱮᱭ ᱜᱚᱡ ᱞᱮᱱ ᱛᱟᱦᱮᱸ ᱠᱟᱱᱟ, ᱦᱮᱸᱥᱮ, ᱚᱱᱟ ᱟᱡᱟᱨ ᱛᱮ᱾ ᱤᱱᱟᱹ ᱯᱚᱨᱚᱵᱚᱨᱛᱤ ᱠᱩᱠᱞᱤ ᱢᱮᱱᱟᱜ ᱠᱟᱫᱟ 14 ᱨᱮ ᱡᱮ ᱵᱤᱥᱱᱩ ᱚᱠᱟ ᱠᱚᱞᱮᱡᱽ ᱨᱮ ᱪᱟᱹᱠᱨᱤ ᱧᱟᱢ ᱠᱮᱫᱟᱭ? ᱨᱟᱸᱪᱤ ᱠᱚᱞᱮᱡᱽ, LBCM college, ᱦᱮᱸ, ᱵᱷᱟᱜᱽ ᱥᱤᱝ ᱠᱚᱞᱮᱡᱽ᱾ ᱛᱚ ᱟᱛᱛᱟᱭᱟᱯᱩᱨ ᱠᱚᱞᱮᱡᱽ ᱵᱟ BLBSM college, ᱢᱮᱱᱫᱚ ᱱᱚᱣᱟ ᱠᱚᱞᱮᱡᱽ ᱨᱮᱜᱮ ᱪᱤᱠᱟᱹ ᱵᱤᱥᱱᱩ ᱫᱚ ᱪᱟᱹᱠᱨᱤ ᱠᱟᱱ ᱛᱟᱦᱮᱸ ᱠᱟᱱᱟ᱾ ᱦᱮᱸ, ᱛᱚ ᱠᱟᱹᱦᱱᱤ ᱨᱮ ᱡᱟᱦᱟᱸ ᱵᱚᱱ ᱧᱮᱞ ᱮᱫᱟ, ᱚᱱᱟ ᱠᱚᱞᱮᱡᱽ ᱨᱮ ᱪᱟᱹᱠᱨᱤ ᱠᱟᱱ ᱛᱟᱦᱮᱸ ᱠᱟᱱᱟ᱾ ᱤᱱᱟᱹ ᱯᱚᱨᱮ ᱢᱮᱱᱟᱜ ᱠᱟᱫᱟ, ᱠᱨᱤᱥᱱᱚ ᱚᱠᱟᱨᱮ ᱠᱟᱹᱢᱤ ᱠᱮᱫᱟ? ᱨᱟᱸᱪᱤ ᱨᱮ᱾ ᱨᱟᱸᱪᱤ ᱨᱮ, ᱱᱚᱣᱟ ᱫᱚ ᱠᱤᱱᱛᱩ ᱴᱚᱴᱷᱟ ᱨᱮᱱᱟᱜ ᱡᱟᱦᱟᱸ ᱧᱩᱛᱩᱢ ᱠᱟᱱᱟ, ᱨᱟᱸᱪᱤ ᱵᱟ ᱨᱟᱸᱪᱤ ᱡᱟᱦᱟᱸ ᱵᱚᱱ ᱞᱟᱹᱭᱮᱫ ᱠᱟᱱᱟ᱾ ᱤᱱᱟᱹ ᱯᱚᱨᱮ ᱡᱮ 16 ᱨᱮ ᱡᱟᱦᱟᱸ ᱠᱩᱠᱞᱤ ᱢᱮᱱᱟᱜ ᱟᱠᱟᱫᱟ, ᱪᱮᱫ ᱠᱩᱠᱞᱤ ᱠᱟᱱᱟ ᱞᱮᱫᱟᱭ, ᱠᱨᱤᱥᱱᱚᱣᱟᱜ ᱵᱟᱯᱞᱟ ᱪᱮᱫ ᱞᱮᱠᱟ ᱛᱟᱦᱮᱸ ᱠᱟᱱᱟ? ᱢᱮᱱᱫᱚ ᱪᱮᱫ ᱞᱮᱠᱟᱛᱮ ᱦᱩᱭ ᱞᱮᱱ ᱛᱟᱦᱮᱸ ᱠᱟᱱᱟ, ᱚᱱᱟᱜᱮ, ᱡᱮ ᱠᱨᱳᱥᱴ ᱵᱟᱯᱞᱟ ᱵᱟ ᱠᱳᱨᱴ ᱵᱟᱯᱞᱟ ᱡᱟᱦᱟᱸ ᱵᱚᱱ ᱞᱟᱹᱭᱟ, ᱦᱮᱸ, ᱠᱳᱨᱴ ᱵᱟᱯᱞᱟ, ᱦᱮᱸ, ᱮᱞᱳᱯᱷᱮᱱᱮᱱᱴ ᱢᱮᱱᱫᱚ ᱵᱟᱦᱟᱭ ᱟᱹᱨᱤ ᱞᱮᱠᱟᱛᱮ, ᱟᱨ D ᱨᱮᱱᱟᱜ ᱫᱚ ᱟᱭᱳᱼᱵᱟᱵᱟᱣᱟᱜ ᱠᱩᱥᱤ ᱞᱮᱠᱟᱛᱮ᱾ ᱱᱚᱣᱟ ᱫᱚ ᱦᱩᱭᱩᱜ ᱠᱟᱱᱟ ᱟᱭᱳᱼᱵᱟᱵᱟᱣᱟᱜ ᱠᱩᱥᱤ ᱞᱮᱠᱟᱛᱮ, ᱦᱮᱸ ᱥᱮ᱾ ᱛᱚ ᱤᱱᱟᱹ ᱯᱚᱨᱚᱵᱚᱨᱛᱤ ᱨᱮ ᱡᱟᱦᱟᱸ ᱠᱩᱠᱞᱤ ᱠᱟᱱᱟ, ᱡᱮ ᱚᱸᱰᱮ ᱵᱚᱱ ᱧᱮᱞᱟ ᱡᱮ 17 ᱨᱮ ᱵᱤᱥᱱᱩᱣᱟᱜ ᱵᱟᱯᱞᱟ ᱪᱮᱫ ᱞᱮᱠᱟᱛᱮ ᱦᱩᱭ ᱞᱮᱱᱟ? ᱱᱩᱭᱟᱜ ᱵᱤᱥᱱᱩᱣᱟᱜ ᱮᱵᱚᱝ ᱠᱨᱤᱥᱱᱚᱣᱟᱜ ᱵᱟᱯᱞᱟ ᱫᱚ ᱴᱳᱴᱟᱞᱤ ᱠᱤᱱᱛᱩ ᱟᱞᱟᱫᱟ ᱟᱞᱟᱫᱟ, ᱟᱵᱚᱣᱟᱜ ᱡᱟᱦᱟᱸ ᱥᱮᱣᱨᱟ ᱛᱮ ᱫᱚ ᱵᱟᱝ, ᱢᱟᱱᱮ ᱚᱱᱠᱟ ᱛᱮ ᱦᱩᱭ ᱠᱟᱱᱟ ᱯᱚᱨᱚᱵᱚᱨᱛᱤ ᱠᱷᱮᱛᱨᱮ ᱡᱩᱫᱤ, ᱠᱤᱱᱛᱩ ᱟᱹᱠᱤᱱᱟᱜ ᱡᱟᱦᱟᱸ ᱢᱤᱫᱴᱟᱝ ᱟᱹᱠᱤᱱ ᱞᱮᱠᱟᱛᱮ ᱡᱟᱦᱟᱸ ᱠᱤᱱ ᱠᱚᱨᱟᱣ ᱞᱮᱫ ᱛᱟᱦᱮᱸ ᱠᱟᱱᱟ, ᱱᱚᱰᱮ ᱡᱩᱫᱤ ᱵᱚᱱ ᱧᱮᱞᱟ ᱡᱮ ᱵᱤᱥᱱᱩᱣᱟᱜ ᱵᱟᱯᱞᱟ ᱫᱚ ᱪᱮᱫ ᱞᱮᱠᱟᱛᱮ ᱦᱩᱭ ᱞᱮᱱᱟ? ᱵᱟᱦᱟ ᱨᱤᱛᱤ ᱢᱮᱱᱫᱚ ᱨᱮᱡᱤᱥᱴᱨᱤ, ᱡᱚᱵᱚᱨᱟᱱ ᱩᱪᱟᱹᱲ ᱟᱨ ᱵᱟᱧᱪᱟᱣ ᱢᱮᱱᱫᱚ᱾ ᱛᱚ ᱱᱚᱣᱟ ᱞᱮᱠᱟᱛᱮ ᱡᱟᱦᱟᱸ ᱫᱚ ᱦᱩᱭᱩᱜ ᱠᱟᱱᱟ ᱡᱮ ᱟᱸᱜᱤᱨ ᱠᱟᱛᱮᱫ, ᱱᱚᱣᱟ ᱠᱚ ᱢᱚᱫᱽᱫᱷᱮ ᱡᱟᱦᱟᱸ ᱚᱯᱥᱮᱱ ᱢᱮᱱᱟᱜ ᱟᱠᱟᱫᱟ, ᱚᱯᱥᱮᱱ ᱫᱚ ᱠᱤᱱᱛᱩ ᱵᱟᱹᱱᱩᱜ ᱟᱠᱟᱫᱟ, ᱠᱤᱱᱛᱩ ᱱᱚᱰᱮ ᱛᱮᱞᱟ ᱫᱚ ᱠᱤᱱᱛᱩ ᱟᱸᱜᱤᱨ ᱠᱟᱛᱮᱫ ᱢᱮᱱᱫᱚ ᱚᱱᱟ ᱫᱚ ᱦᱩᱭᱩᱜ ᱠᱟᱱᱟ ᱡᱮ ᱡᱚᱵᱚᱨᱟᱱ ᱩᱪᱟᱹᱲ ᱢᱮᱱᱫᱚ ᱡᱳᱨ ᱡᱚᱵᱚᱥᱛᱤ ᱫᱚ ᱵᱟᱝ ᱠᱟᱱᱟ᱾ ᱛᱚ ᱟᱸᱜᱤᱨᱟᱱ ᱩᱪᱟᱹᱲ ᱦᱩᱭ ᱠᱚᱜᱼᱟ᱾ ᱱᱚᱰᱮ ᱢᱤᱫᱴᱟᱝ ᱟᱨᱚ ᱢᱤᱥᱴᱮᱠ ᱴᱟᱭᱤᱯ ᱨᱮᱜᱮ ᱟᱨᱚ ᱥᱮ ᱚᱱᱠᱟᱜᱮ ᱢᱤᱥᱴᱮᱠ ᱮ ᱴᱟᱭᱤᱯ ᱠᱟᱫᱟ᱾ ᱚᱸᱰᱮ ᱦᱚᱸ ᱟᱨᱚ ᱢᱤᱫᱴᱟᱝ ᱵᱷᱩᱞ᱾ ᱛᱚ ᱡᱟᱭᱦᱳᱠ ᱠᱟᱱᱟ, ᱚᱸᱰᱮ ᱢᱤᱥᱴᱮᱠ ᱠᱟᱱᱟ᱾ ᱛᱚ ᱩᱱᱤ ᱫᱚ ᱟᱸᱜᱤᱨ ᱠᱟᱛᱮᱫ ᱥᱮ ᱟᱸᱜᱤᱨ ᱠᱟᱛᱮᱫ ᱮ ᱵᱟᱯᱞᱟ ᱞᱮᱱ ᱛᱟᱦᱮᱸ ᱠᱟᱱᱟ, ᱦᱮᱸ ᱥᱮ, ᱟᱸᱜᱤᱨ ᱟᱹᱜᱩ ᱞᱮᱫᱮᱭᱟᱭ ᱮᱵᱚᱝ ᱟᱭᱟᱜ ᱠᱩᱥᱤ ᱠᱩᱥᱟᱹᱞ ᱛᱮ᱾ ᱛᱚ ᱩᱱᱤ ᱫᱚ ᱚᱱᱠᱟ ᱴᱟᱭᱤᱯ ᱛᱮ ᱵᱟᱯᱞᱟ ᱞᱮᱱ ᱛᱟᱦᱮᱸ ᱠᱟᱱᱟᱭ᱾ ᱤᱱᱟᱹ ᱯᱚᱨᱮ ᱨᱮ ᱢᱮᱱᱟᱜ ᱠᱟᱫᱟ ᱡᱮ 19 ᱨᱮ ᱡᱮ ᱞᱟᱹᱭᱫᱟᱭ, ᱵᱟᱞᱴᱟᱹ ᱦᱩᱨᱤ ᱫᱚ ᱚᱠᱟ ᱥᱮᱪᱮᱫ ᱥᱚᱝᱥᱛᱷᱟᱱ ᱠᱷᱚᱱ ᱟᱭᱟᱜ ᱧᱩᱛᱩᱢ ᱦᱟᱛᱟᱣ ᱟᱠᱟᱱᱟ? ᱜᱳᱯᱟᱞ ᱠᱚᱞᱮᱡᱽ, ᱜᱟᱱᱫᱷᱤ ᱰᱤᱜᱽᱨᱤ ᱠᱚᱞᱮᱡᱽ, ᱫᱤᱞᱞᱤ ᱡᱮᱜᱮᱛ ᱵᱤᱨᱫᱟᱹᱜᱟᱲ, ᱡᱮ ᱢᱟᱭᱠᱟᱞ ᱠᱚᱞᱮᱡᱽ, ᱱᱚᱣᱟ ᱫᱚ ᱦᱩᱭᱩᱜ ᱠᱟᱱᱟ ᱜᱟᱱᱫᱷᱤ ᱰᱤᱜᱽᱨᱤ ᱠᱚᱞᱮᱡᱽ ᱠᱷᱚᱱᱟᱜ, ᱦᱮᱸᱥᱮ᱾ ᱡᱟᱦᱟᱸ ᱫᱚᱵᱚᱱ ᱧᱮᱞ ᱮᱫᱟ ᱡᱮ ᱯᱩᱱ ᱫᱷᱟᱣ ᱵᱟᱞᱴᱟᱹ ᱦᱩᱨᱤ ᱢᱮᱴᱨᱤᱠ ᱯᱟᱥ ᱯᱚᱨᱮ, ᱯᱩᱱ ᱫᱷᱟᱣ ᱯᱚᱨᱮ ᱡᱟᱦᱟᱸ ᱢᱮᱴᱨᱤᱠ ᱮ ᱯᱟᱥ ᱞᱮᱫ ᱛᱟᱦᱮᱸ ᱠᱟᱱᱟ, ᱮᱵᱚᱝ ᱩᱱᱤ ᱛᱟᱨ ᱯᱚᱨᱚᱵᱚᱨᱛᱤ ᱠᱷᱮᱛᱨᱮ ᱩᱱᱤᱭᱟᱜ ᱡᱟᱦᱟᱸ ᱚᱞᱚᱜ ᱯᱟᱲᱦᱟᱣ ᱨᱮᱱᱟᱜ ᱢᱟᱱᱚᱥᱤᱠᱚᱛᱟ, ᱚᱱᱟ ᱠᱤᱱᱛᱩ ᱪᱤᱠᱟᱹ ᱞᱮᱱᱟ ᱡᱮ ᱵᱟᱝ, ᱢᱮᱱᱫᱚ ᱚᱱᱟ ᱜᱟᱱᱫᱷᱤ ᱰᱤᱜᱽᱨᱤ ᱛᱟᱞᱟᱛᱮ ᱚᱱᱠᱟᱱᱟᱜ ᱡᱟᱦᱟᱸ ᱰᱤᱜᱽᱨᱤ ᱦᱟᱛᱟᱣ ᱞᱮᱫ ᱛᱟᱦᱮᱸ ᱠᱟᱱᱟᱭ, ᱦᱮᱸ ᱥᱮ, ᱚᱸᱰᱮ ᱟᱵᱚ ᱢᱮᱱᱟᱜ ᱟᱠᱟᱫᱟ ᱜᱟᱱᱫᱷᱤ ᱰᱤᱜᱽᱨᱤ ᱤᱭᱟᱹᱛᱮ, ᱦᱮᱸ ᱥᱮ, ᱚᱸᱰᱮ ᱠᱷᱚᱱᱟᱜ ᱧᱩᱛᱩᱢ ᱟᱭᱟᱜ ᱦᱟᱛᱟᱣ ᱞᱮᱱ ᱛᱟᱭᱟ᱾ ᱵᱟᱞᱴᱟᱹ ᱦᱩᱨᱤ ᱚᱠᱟ ᱠᱟᱹᱭ ᱨᱮ ᱵᱟᱭ ᱥᱮᱞᱮᱫ ᱟᱠᱟᱱᱟ? ᱱᱚᱛᱮ ᱢᱮᱱᱟᱜ ᱟᱠᱟᱫᱟ ᱚᱯᱚᱦᱚᱨᱚᱱ, ᱦᱟᱥᱟ ᱦᱟᱛᱟᱣ, ᱜᱷᱩᱥ ᱟᱨ ᱵᱟᱵᱟ ᱵᱟᱹᱲᱤᱡ ᱵᱮᱣᱦᱟᱨ᱾ ᱛᱚ ᱱᱚᱰᱮ ᱡᱷᱚᱛᱚ ᱞᱮᱠᱟᱱᱟᱜ ᱡᱟᱦᱟᱸ ᱤᱭᱟᱹ ᱢᱮᱱᱟᱜ ᱟᱠᱟᱫᱟ, ᱚᱯᱚᱦᱚᱨᱚᱱ ᱦᱚᱸᱭ ᱠᱚᱨᱟᱣ ᱟᱠᱟᱫᱟ, ᱦᱟᱥᱟ ᱦᱚᱸᱭ ᱦᱟᱛᱟᱣ ᱟᱠᱟᱫᱟ, ᱟᱨ ᱵᱟᱵᱟ ᱦᱚᱸᱭ ᱫᱟᱞ ᱟᱠᱟᱫᱮᱭᱟ᱾ ᱛᱟᱨ ᱢᱚᱫᱽᱫᱷᱮ ᱨᱮ ᱡᱟᱦᱟᱸ ᱫᱚ ᱠᱤᱱᱛᱩ ᱵᱟᱞᱴᱟᱹ ᱦᱩᱨᱤ ᱵᱟᱭ ᱠᱚᱨᱟᱣ ᱟᱠᱟᱫᱟ, ᱚᱯᱥᱮᱱ ᱥᱤ ᱨᱮᱱᱟᱜ ᱢᱮᱱᱫᱚ ᱜᱷᱩᱥ ᱠᱟᱹᱢᱤ ᱥᱮ ᱜᱷᱩᱥ ᱫᱚ ᱵᱟᱭ ᱦᱟᱛᱟᱣ ᱟᱠᱟᱫᱟ, ᱦᱮᱸᱥᱮ᱾ ᱛᱚ ᱚᱱᱟ ᱞᱮᱠᱟᱛᱮ ᱚᱯᱥᱮᱱ ᱥᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱡᱟᱦᱟᱸ ᱠᱩᱠᱞᱤ ᱱᱚᱰᱮ ᱵᱚᱱ ᱧᱮᱞᱟ ᱡᱮ ᱵᱟᱹᱞᱴᱟᱹ ᱠᱷᱩᱨᱤ ᱟᱡ ᱵᱟᱹᱦᱩ ᱫᱟᱞ ᱨᱮᱭᱟᱜ ᱠᱟᱨᱚᱱ ᱫᱚ ᱪᱮᱫ ᱛᱟᱦᱮᱸ ᱠᱟᱱᱟ? ᱱᱚᱰᱮ ᱡᱩᱫᱤ ᱚᱱᱟ ᱞᱮᱠᱟᱛᱮ ᱡᱟᱦᱟᱸ ᱚᱯᱥᱮᱱ ᱠᱚ ᱢᱮᱱᱟᱜ ᱟᱠᱟᱫᱟ, ᱡᱩᱫᱤ ᱵᱚᱱ ᱧᱮᱞᱟ ᱫᱩᱞᱟᱹᱲ ᱨᱮᱭᱟᱜ ᱠᱚᱢ, ᱯᱟᱲᱦᱟᱣ ᱨᱮ ᱮᱴᱠᱮᱴᱚᱬᱮ ᱠᱚ, ᱦᱮᱸ, ᱴᱟᱠᱟ ᱞᱟᱹᱜᱤᱫ ᱫᱟᱹᱵᱤ ᱟᱨ ᱜᱤᱫᱽᱨᱟᱹ ᱠᱚ ᱞᱟᱹᱜᱤᱫ ᱛᱟᱯᱟᱢ᱾ ᱱᱚᱣᱟ ᱨᱮᱱᱟᱜ ᱡᱟᱦᱟᱸ ᱵᱚᱱ ᱧᱮᱞᱟ ᱡᱮ ᱵᱟᱹᱞᱴᱟᱹ ᱠᱷᱩᱨᱤ ᱟᱡ ᱵᱟᱹᱦᱩ ᱪᱮᱛᱟᱱ ᱨᱮ ᱡᱟᱦᱟᱸᱭ ᱱᱟᱦᱟᱪᱟᱨ ᱠᱟᱫᱟ, ᱚᱱᱟ ᱫᱚ ᱪᱮᱫ ᱞᱟᱹᱜᱤᱫ ᱛᱮ ᱮᱵᱚᱝ ᱪᱮᱫ ᱠᱷᱟᱹᱛᱤᱨ ᱛᱮ? ᱦᱮᱸ, ᱛᱚ ᱚᱱᱟ ᱫᱚ ᱦᱩᱭᱩᱜ ᱠᱟᱱᱟ ᱴᱟᱠᱟ ᱞᱟᱹᱜᱤᱫ ᱮ ᱫᱟᱹᱵᱤ ᱞᱮᱫ ᱛᱟᱦᱮᱸ ᱠᱟᱱᱟ᱾ ᱠᱤᱱᱛᱩ ᱡᱟᱦᱟᱸ ᱱᱚᱰᱮ ᱵᱟᱹᱞᱴᱟᱹ ᱠᱷᱩᱨᱤᱭᱟᱜ ᱡᱟᱦᱟᱸ ᱵᱚᱱ ᱧᱮᱞ ᱮᱫᱟ ᱪᱩᱨᱤᱛ ᱞᱮᱠᱟᱛᱮ, ᱩᱱᱤ ᱠᱷᱟᱹᱞᱤ ᱜᱮ ᱡᱮ ᱴᱟᱠᱟ ᱟᱨ ᱴᱟᱠᱟ ᱨᱮᱱᱟᱜ ᱞᱟᱞᱚᱪ ᱥᱮ ᱦᱟᱱᱟ ᱱᱤᱭᱟᱹ ᱦᱟᱥᱟ ᱡᱟᱭᱜᱟ ᱨᱮᱱᱟᱜ ᱞᱟᱞᱚᱪ, ᱦᱮᱸ, ᱛᱚ ᱚᱱᱠᱟ ᱞᱮᱠᱟᱛᱮ ᱡᱟᱦᱟᱸ ᱜᱷᱚᱴᱚᱱᱟ ᱠᱚᱭ ᱜᱷᱚᱴᱟᱣ ᱠᱟᱫᱟ, ᱚᱱᱟ ᱫᱚ ᱠᱟᱹᱦᱱᱤ ᱛᱟᱞᱟ ᱛᱮᱵᱚᱱ ᱵᱟᱰᱟᱭ ᱠᱟᱫᱟ᱾ ᱛᱚ ᱟᱡ ᱵᱟᱹᱦᱩ ᱱᱚᱰᱮ ᱡᱟᱦᱟᱸᱭ ᱫᱟᱞᱮ ᱠᱟᱱ ᱛᱟᱦᱮᱸ ᱴᱟᱠᱟ ᱨᱮᱱᱟᱜ ᱫᱟᱹᱵᱤ, ᱮᱵᱚᱝ ᱟᱡ ᱵᱟᱹᱦᱩ ᱴᱷᱮᱱ ᱠᱷᱚᱱᱮ ᱠᱷᱚᱡᱽ ᱠᱟᱱᱟ ᱡᱮ ᱟᱭᱟᱜ ᱤᱪᱪᱷᱟᱹ ᱦᱩᱭ ᱞᱮᱱ ᱛᱟᱭᱟ ᱡᱮ ᱢᱚᱴᱚᱨ ᱥᱟᱭᱠᱮᱞ ᱥᱮ ᱢᱚᱴᱚᱨ ᱵᱟᱭᱤᱠ ᱦᱟᱛᱟᱣ ᱨᱮᱱᱟᱜ᱾ ᱛᱚ ᱚᱱᱟ ᱞᱮᱠᱟᱛᱮ ᱟᱡ ᱴᱷᱮᱱ ᱴᱟᱠᱟ ᱵᱟᱹᱱᱩᱜ ᱟᱠᱟᱫᱟ᱾ ᱛᱚ ᱟᱡ ᱵᱟᱹᱦᱩ ᱪᱮᱛᱟᱱ ᱨᱮ ᱱᱟᱦᱟᱪᱟᱨ ᱫᱟᱭ ᱮᱵᱚᱝ ᱢᱮᱛᱟᱭ ᱠᱟᱱᱟᱭ, ᱟᱢᱨᱮᱱ ᱟᱭᱳ ᱵᱟᱵᱟ ᱢᱮᱛᱟ ᱠᱚᱢ ᱡᱮ ᱴᱟᱠᱟ ᱮᱢ ᱞᱟᱹᱜᱤᱫ ᱛᱮ, ᱦᱮᱸ ᱥᱮ᱾ ᱤᱱᱟᱹ ᱯᱚᱨᱮ ᱡᱟᱦᱟᱸ ᱵᱚᱱ ᱧᱮᱞ ᱮᱫᱟ ᱱᱚᱰᱮ, ᱯᱟᱹᱣᱴᱟᱹ ᱜᱷᱩᱴᱩ ᱰᱩᱝᱨᱤ ᱫᱚ ᱪᱮᱫ ᱠᱟᱱᱟ? ᱱᱚᱰᱮ ᱡᱟᱦᱟᱸ ᱯᱟᱹᱣᱴᱟᱹ ᱜᱷᱩᱴᱩ ᱰᱩᱝᱨᱤ ᱦᱚᱸ ᱢᱤᱫᱴᱟᱝ ᱧᱩᱛᱩᱢᱟᱱᱟᱜ ᱠᱟᱱᱟ, ᱡᱟᱦᱟᱸ ᱤᱫᱤ ᱠᱟᱛᱮᱫ ᱵᱚᱱ ᱵᱟᱰᱟᱭ ᱫᱟᱲᱮᱭᱟᱜ ᱠᱟᱱᱟ ᱢᱤᱫᱴᱟᱝ ᱡᱮ ᱵᱟᱹᱞᱴᱟᱹ ᱠᱷᱩᱨᱤᱭᱟᱜ ᱵᱮᱟᱹᱱᱤ ᱠᱟᱹᱢᱤ ᱠᱟᱱᱟ, ᱡᱟᱦᱟᱸ ᱫᱚ ᱜᱟᱰᱟ ᱠᱟᱱᱟ ᱵᱟᱹᱞᱴᱟᱹ ᱠᱷᱩᱨᱤ, ᱦᱮᱸ, ᱦᱟᱢᱟᱯᱟ ᱦᱟᱥᱟ, ᱦᱟᱲᱟᱢᱟᱜ, ᱢᱟᱱᱮ ᱦᱩᱭ ᱠᱚᱜᱼᱟ ᱦᱟᱲᱟᱢ ᱠᱚᱣᱟᱜ, ᱦᱮᱸ ᱥᱮ, ᱵᱟᱹᱞᱴᱟᱹ ᱠᱷᱩᱨᱤ ᱦᱟᱯᱲᱟᱢ ᱠᱚᱣᱟᱜ ᱦᱟᱥᱟ ᱦᱩᱭ ᱠᱚᱜᱼᱟ᱾ ᱛᱚ ᱡᱟᱭᱦᱳᱠ, ᱚᱸᱰᱮ ᱦᱚᱸ ᱫᱚᱠᱷᱚᱞ ᱦᱟᱥᱟ ᱨᱮᱭᱟᱜ ᱧᱩᱛᱩᱢ ᱟᱨ ᱠᱚᱞᱮᱡᱽ᱾ ᱛᱚ ᱱᱚᱰᱮ ᱫᱚ ᱦᱩᱭᱩᱜ ᱠᱟᱱᱟ ᱡᱮ ᱥᱤ ᱨᱮᱱᱟᱜ ᱛᱮᱞᱟ ᱦᱩᱭᱩᱜ ᱠᱟᱱᱟ, ᱧᱩᱛᱩᱢ ᱠᱟᱱᱟ, ᱢᱮᱱᱫᱚ ᱫᱚᱠᱷᱚᱞ ᱦᱟᱥᱟ ᱨᱮᱭᱟᱜ ᱧᱩᱛᱩᱢ ᱠᱟᱱᱟ᱾ ᱡᱮᱦᱮᱛᱩ ᱠᱤᱱᱛᱩ ᱚᱱᱟ ᱵᱟᱹᱞᱴᱟᱹ ᱠᱷᱩᱨᱤ ᱨᱮᱱ ᱦᱟᱯᱲᱟᱢ ᱠᱚᱣᱟᱜ ᱡᱟᱭᱜᱟ ᱦᱚᱸ ᱵᱟᱝ ᱠᱟᱱᱟ, ᱠᱤᱱᱛᱩ ᱚᱱᱟ ᱫᱚ ᱟᱡ ᱦᱚᱯᱚᱱ ᱢᱟᱢᱟ, ᱢᱮᱱᱫᱚ ᱥᱩᱠᱱᱤ, ᱵᱩᱡᱷᱟᱹᱣ ᱞᱮᱫᱮᱭᱟ ᱡᱮ ᱚᱱᱟ ᱫᱚ ᱟᱯᱮᱭᱟᱜ ᱦᱟᱥᱟ ᱠᱟᱱ ᱜᱮᱭᱟ᱾ ᱠᱤᱱᱛᱩ ᱚᱱᱟ ᱫᱚ ᱠᱤᱱᱛᱩ ᱡᱳᱨ ᱡᱚᱵᱚᱥᱛᱤ ᱫᱚᱠᱷᱚᱞᱮᱫ ᱛᱟᱦᱮᱸ ᱠᱟᱱᱟᱭ᱾ ᱦᱮᱸ, ᱯᱚᱴᱟ ᱜᱷᱩᱴᱩ ᱨᱮᱱᱟᱜ ᱰᱩᱝᱨᱤ ᱡᱟᱦᱟᱸ ᱦᱟᱥᱟ ᱠᱟᱱᱟ, ᱫᱚᱠᱷᱚᱞ ᱦᱟᱥᱟ ᱨᱮᱭᱟᱜ ᱧᱩᱛᱩᱢ ᱠᱟᱱᱟ, ᱚᱱᱟ ᱫᱚ ᱡᱟᱦᱟᱸ ᱵᱚᱱ ᱵᱟᱰᱟᱭ ᱫᱟᱲᱮᱭᱟᱜ ᱠᱟᱱᱟ᱾ ᱠᱤᱱᱛᱩ ᱱᱚᱰᱮ ᱟᱡ ᱦᱟᱲᱟᱢ ᱛᱟᱠᱚᱣᱟᱜ ᱦᱚᱸ ᱡᱟᱭᱜᱟ ᱦᱚᱸ ᱚᱱᱟ ᱫᱚ ᱵᱟᱝ ᱠᱟᱱᱟ᱾ ᱤᱱᱟᱹ ᱯᱚᱨᱮ ᱯᱚᱴᱟ ᱜᱷᱩᱴᱩ ᱰᱩᱝᱨᱤ ᱵᱤᱥᱚᱭ ᱛᱮ, ᱦᱮᱸ, ᱥᱟᱥᱚᱱᱤᱭᱟᱹ ᱪᱮᱫ ᱠᱚ ᱠᱟᱹᱢᱤ ᱛᱟᱦᱮᱸ ᱞᱮᱫ ᱠᱟᱱᱟ? ᱛᱚ ᱪᱮᱫ ᱠᱚ ᱠᱟᱹᱢᱤ ᱠᱚ ᱦᱟᱛᱟᱣ ᱠᱮᱫᱟ? ᱛᱚ ᱡᱮᱦᱮᱛᱩ ᱚᱸᱰᱮ ᱢᱤᱫᱴᱟᱝ ᱡᱚᱵᱚᱨ ᱡᱚᱵᱚᱥᱛᱤ ᱞᱮᱠᱟᱛᱮ ᱴᱚᱴᱷᱟ ᱠᱚ ᱫᱚᱠᱷᱚᱞ ᱮᱫᱟᱭ ᱵᱷᱟᱞᱴᱟᱹ ᱦᱩᱨᱤ, ᱚᱱᱟ ᱞᱮᱠᱟᱛᱮ ᱪᱤᱠᱟᱹᱭᱮᱱᱟ ᱡᱮ ᱚᱸᱰᱮ ᱡᱟᱦᱟᱸ ᱥᱚᱨᱠᱟᱨ ᱥᱮ ᱯᱨᱚᱥᱟᱥᱚᱱᱤᱠ ᱫᱚᱯᱛᱚᱨ ᱡᱟᱦᱟᱸ ᱠᱚ ᱠᱟᱹᱢᱤ ᱞᱮᱫᱟ ᱡᱮ ᱴᱮᱠᱥᱮᱥᱚᱱ, ᱦᱮᱸ, ᱡᱚᱨᱤᱢᱟᱱᱟ, ᱥᱮᱠᱥᱚᱱ 144 ᱨᱮᱭᱟᱜ ᱡᱟᱦᱟᱸ ᱯᱷᱚᱨᱢᱟᱞ ᱨᱮᱜᱩᱞᱮᱥᱚᱱ, ᱦᱮᱸ, ᱦᱟᱥᱟ ᱨᱩᱣᱟᱹᱲ, ᱚᱱᱟ ᱞᱮᱠᱟᱛᱮ ᱡᱟᱦᱟᱸ ᱥᱩᱦᱤ ᱛᱚᱞᱟᱥ ᱥᱮ ᱥᱩᱦᱤ ᱛᱚᱞᱟ ᱫᱚ ᱦᱩᱭᱩᱜ ᱠᱟᱱᱟ ᱡᱮ ᱥᱮᱠᱥᱚᱱ 144 ᱨᱮᱭᱟᱜ ᱡᱟᱦᱟᱸ ᱯᱷᱚᱨᱢᱩᱞᱮᱥᱚᱱ, ᱢᱮᱱᱫᱚ 144 ᱫᱷᱟᱨᱟ ᱚᱸᱰᱮ ᱡᱟᱹᱨᱤ ᱞᱮᱱᱟ, ᱦᱮᱸ ᱥᱮ᱾ ᱡᱮᱦᱮᱛᱩ ᱚᱸᱰᱮ ᱤᱫᱤ ᱠᱟᱛᱮᱫ ᱟᱭᱢᱟ ᱟᱛᱳ ᱨᱮᱱ ᱦᱚᱲ ᱠᱚ, ᱥᱩᱱᱰᱤᱥᱟᱹᱭ ᱟᱛᱳ ᱨᱮᱱ ᱦᱚᱲ ᱠᱚ ᱪᱤᱠᱟᱹ, ᱚᱱᱟ ᱤᱫᱤ ᱠᱟᱛᱮᱫ ᱠᱚ ᱵᱷᱟᱞᱴᱟᱹ ᱦᱩᱨᱤ ᱥᱟᱶ ᱛᱮᱠᱚ ᱠᱟᱹᱭᱡᱟᱹ ᱠᱷᱟᱹᱯᱟᱹᱨᱤ ᱞᱮᱱᱟ, ᱮᱵᱚᱝ ᱡᱟᱦᱟᱸ ᱫᱚ ᱠᱳᱨᱴ ᱫᱷᱟᱹᱨᱤᱡ ᱱᱚᱣᱟ ᱠᱮᱥ ᱫᱚ ᱥᱮ ᱜᱷᱚᱴᱚᱱᱟ ᱪᱟᱞᱟᱣ ᱞᱮᱱ ᱛᱟᱦᱮᱸ ᱠᱟᱱᱟ᱾ ᱦᱮᱸ, ᱤᱱᱟᱹ ᱯᱚᱨᱚᱵᱚᱨᱛᱤ ᱨᱮ ᱡᱟᱦᱟᱸ ᱵᱚᱱ ᱧᱮᱞ ᱫᱟᱲᱮᱭᱟᱜ ᱠᱟᱱᱟ ᱡᱮ ᱥᱩᱠᱟᱱᱤ ᱫᱚ ᱚᱠᱚᱭ ᱠᱟᱱᱟᱭ? ᱥᱩᱠᱟᱱᱤ ᱫᱚ ᱚᱠᱚᱭ ᱠᱟᱱᱟᱭ? ᱡᱮ ᱱᱚᱰᱮ ᱡᱟᱦᱟᱸ ᱵᱟᱹᱞᱴᱟᱹ, ᱱᱚᱰᱮ ᱵᱚᱱ ᱧᱮᱞ ᱮᱫᱟ ᱡᱮ ᱵᱤᱥᱱᱩᱣᱟᱜ ᱟᱡ ᱦᱚᱧᱦᱟᱨ, ᱦᱮᱸ, ᱟᱡ ᱦᱩᱭ ᱠᱚᱜᱼᱟ, ᱵᱤᱥᱱᱩ ᱟᱡ ᱦᱚᱧᱦᱟᱨ, ᱵᱟᱹᱞᱴᱟᱹ ᱦᱩᱨᱤ ᱨᱮᱱ ᱠᱟᱠᱟ, ᱠᱨᱤᱥᱱᱚ ᱨᱮᱱ ᱢᱟᱢᱟ ᱟᱨ ᱵᱟᱹᱞᱴᱟᱹ ᱦᱩᱨᱤ ᱨᱮᱱ ᱢᱟᱢᱟ᱾ ᱱᱚᱣᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱰᱤ ᱨᱮᱱᱟᱜ, ᱢᱮᱱᱫᱚ ᱱᱚᱣᱟ ᱦᱩᱭᱩᱜ ᱠᱟᱱᱟ ᱥᱩᱦᱤ ᱞᱟᱹᱱᱟᱹᱭ ᱥᱮ ᱥᱩᱦᱤ ᱛᱮᱞᱟ᱾ ᱢᱮᱱᱫᱚ ᱥᱩᱠᱟᱱᱤ ᱫᱚ ᱦᱩᱭᱩᱜ ᱠᱟᱱᱟᱭ ᱵᱟᱹᱞᱴᱟᱹ ᱦᱩᱨᱤ ᱨᱮᱱ ᱦᱚᱯᱚᱱ ᱢᱟᱢᱟ᱾ ᱦᱮᱸ, ᱡᱩᱫᱤ ᱱᱚᱰᱮ ᱦᱚᱯᱚᱱ ᱢᱟᱢᱟ ᱢᱮᱱᱛᱮ ᱩᱞᱞᱮᱠᱷ ᱢᱮᱱᱟᱜ ᱟᱠᱟᱫᱟ, ᱠᱤᱱᱛᱩ ᱢᱤᱫᱴᱟᱝ ᱢᱟᱢᱟ ᱠᱟᱛᱷᱟ ᱜᱮᱵᱚᱱ ᱵᱟᱰᱟᱭ ᱫᱟᱲᱮᱭᱟᱜ ᱠᱟᱱᱟ᱾ ᱥᱩᱠᱱᱤ ᱫᱚ ᱱᱚᱝᱠᱟᱱᱟᱜ ᱩᱱᱤᱭᱟᱜ ᱡᱟᱦᱟᱸ ᱪᱩᱨᱤᱛ ᱥᱮ ᱩᱯᱨᱩᱢ ᱛᱟᱭ, ᱱᱚᱣᱟ ᱠᱟᱹᱦᱱᱤ ᱛᱟᱞᱟ ᱛᱮᱵᱚᱱ ᱵᱟᱰᱟᱭ ᱫᱟᱲᱮᱭᱟᱜ ᱠᱟᱱᱟ ᱡᱮ ᱩᱱᱤ ᱫᱚ ᱵᱟᱹᱞᱴᱟᱹ ᱦᱩᱨᱤ ᱟᱭᱟᱜ ᱠᱟᱛᱷᱟ ᱛᱮᱜᱮᱭ ᱪᱤᱠᱟᱹᱭᱮ ᱠᱟᱱᱟᱭ, ᱯᱚᱨᱤᱪᱟᱞᱚᱱᱟᱭ ᱠᱟᱱ ᱛᱟᱦᱮᱸᱫ ᱥᱮ ᱚᱠᱟ ᱞᱮᱠᱟᱭ ᱢᱮᱛᱟᱭ ᱠᱟᱱ ᱛᱟᱦᱮᱸ ᱠᱟᱱᱟ᱾ ᱦᱮᱸ, ᱥᱟᱱᱟᱢ ᱠᱟᱹᱢᱤ ᱜᱮ ᱠᱤᱱᱛᱩ ᱥᱩᱠᱱᱤ ᱫᱚ ᱪᱤᱠᱟᱹ ᱠᱟᱱᱟᱭ, ᱢᱤᱫᱴᱟᱝ ᱵᱟᱹᱲᱤᱡ ᱪᱩᱨᱤᱛᱟᱱ ᱦᱚᱲ ᱠᱟᱱᱟᱭ ᱮᱵᱚᱝ ᱵᱟᱹᱲᱤᱡ ᱠᱟᱛᱷᱟ ᱛᱮ ᱟᱡ ᱵᱷᱟᱹᱜᱽᱱᱟᱹᱭ ᱪᱤᱠᱟᱹᱭᱮ ᱠᱟᱱᱟ, ᱯᱚᱨᱤᱪᱟᱞᱚᱱᱟᱭ ᱠᱟᱱ ᱛᱟᱦᱮᱸᱫ ᱮᱵᱚᱝ ᱡᱟᱦᱟᱸ ᱠᱚᱭ ᱢᱮᱛᱟᱭ ᱠᱟᱱ ᱛᱟᱦᱮᱸᱫ ᱵᱟᱹᱞᱴᱟᱹ ᱦᱩᱨᱤ, ᱚᱱᱠᱟ ᱜᱮ ᱠᱤᱱᱛᱩ ᱵᱟᱹᱞᱴᱟᱹ ᱦᱩᱨᱤ ᱦᱚᱸ ᱟᱡ ᱢᱟᱢᱟᱣᱟᱜ ᱠᱟᱛᱷᱟ ᱛᱮᱭ ᱪᱟᱞᱟᱣ ᱠᱟᱱᱟᱭ, ᱡᱟᱦᱟᱸ ᱠᱚ ᱠᱟᱹᱢᱤ ᱨᱮ ᱠᱚᱨᱟᱣ ᱠᱟᱫᱟᱭ, ᱠᱤᱱᱛᱩ ᱡᱷᱚᱛᱚ ᱠᱟᱹᱢᱤ ᱨᱮᱜᱮ ᱠᱤᱱᱛᱩ ᱵᱟᱹᱞᱴᱟᱹ ᱦᱩᱨᱤ ᱪᱤᱠᱟᱹ ᱠᱟᱱᱟᱭ, ᱠᱟᱹᱭ ᱠᱟᱹᱢᱤ ᱥᱮ ᱫᱳᱥᱤ ᱥᱟᱵᱚᱥᱛᱤ ᱠᱟᱱᱟᱭ᱾ ᱦᱮᱸ, ᱛᱚ ᱱᱚᱝᱠᱟᱱᱟᱜ ᱦᱩᱭᱩᱜ ᱠᱟᱱᱟ ᱥᱩᱠᱱᱤᱭᱟᱜ ᱡᱟᱦᱟᱸ ᱪᱚᱨᱤᱛᱨᱚ ᱥᱮ ᱟᱡ ᱦᱚᱯᱚᱱ ᱢᱟᱢᱟᱣᱟᱜ ᱡᱟᱦᱟᱸ ᱪᱚᱨᱤᱛᱨᱚ, ᱱᱚᱣᱟ ᱠᱟᱹᱦᱱᱤ ᱛᱟᱞᱟ ᱛᱮᱵᱚᱱ ᱵᱟᱰᱟᱭ ᱫᱟᱲᱮᱭᱟᱜ ᱠᱟᱱᱟ᱾ ᱤᱱᱟᱹ ᱯᱚᱨᱮ ᱡᱩᱫᱤ ᱵᱚᱱ ᱧᱮᱞᱟ ᱥᱩᱠᱱᱤᱭᱟᱜ ᱥᱚᱞᱦᱟᱛᱮ ᱵᱟᱹᱞᱴᱟᱹ ᱦᱩᱨᱤ ᱪᱮᱫ ᱪᱤᱠᱟᱹ ᱠᱮᱫᱟᱭ? ᱦᱮᱸ, ᱡᱩᱫᱤ ᱢᱤᱫᱴᱟᱝ ᱱᱚᱰᱮ ᱜᱷᱚᱴᱚᱱᱟ ᱵᱚᱱ ᱧᱮᱞᱟ, ᱱᱚᱰᱮ ᱞᱟᱹᱭᱫᱟᱭ ᱵᱟᱹᱫᱽ ᱨᱮ ᱪᱟᱥ, ᱦᱮᱸ, ᱴᱟᱴᱟ ᱠᱳᱨᱴ ᱨᱮ ᱢᱤᱫ ᱠᱮᱥ ᱯᱷᱟᱭᱤᱞ ᱠᱮᱫᱟᱭ, ᱢᱤᱫ ᱥᱮᱨᱮᱧ ᱥᱮᱨᱮᱧ ᱠᱮᱫᱟᱭ᱾ ᱛᱚ ᱯᱩᱞᱤᱥ ᱴᱷᱮᱱ ᱢᱤᱫ ᱞᱟᱞᱤᱥ ᱯᱷᱟᱭᱤᱞ᱾ ᱛᱚ ᱱᱚᱣᱟ ᱞᱮᱠᱟᱛᱮ ᱡᱮ ᱴᱟᱴᱟ ᱠᱳᱨᱴ ᱨᱮ ᱠᱮᱥ ᱯᱷᱟᱭᱤᱞ ᱠᱮᱫᱟᱭ ᱵᱟᱹᱞᱴᱟᱹ ᱦᱩᱨᱤ, ᱚᱱᱟ ᱫᱚ ᱚᱠᱚᱭᱟᱜ ᱠᱟᱛᱷᱟ ᱞᱮᱠᱟᱛᱮ? ᱡᱮ ᱥᱩᱠᱟᱱᱤᱭᱟᱜ ᱠᱟᱛᱷᱟ ᱞᱮᱠᱟᱛᱮ ᱵᱟᱹᱞᱴᱟᱹ ᱦᱩᱨᱤ ᱠᱮᱥ ᱠᱮᱫᱟᱭ, ᱡᱟᱦᱟᱸ ᱫᱚ ᱦᱟᱥᱟ ᱡᱟᱭᱜᱟ ᱫᱚᱠᱷᱚᱞ, ᱢᱮᱱᱫᱚ ᱯᱚᱴᱟ ᱜᱷᱩᱴᱩ ᱰᱩᱝᱨᱤ ᱨᱮᱱᱟᱜ ᱡᱟᱦᱟᱸ ᱡᱟᱭᱜᱟ ᱫᱚᱠᱷᱚᱞ ᱤᱫᱤ ᱠᱟᱛᱮᱫ ᱠᱟᱹᱭᱡᱟᱹ ᱠᱷᱟᱹᱯᱟᱹᱨᱤ, ᱚᱱᱟ ᱞᱮᱠᱟᱛᱮ ᱠᱳᱨᱴ ᱨᱮ ᱠᱮᱥ ᱯᱷᱟᱭᱤᱞ ᱠᱮᱫᱟᱭ᱾ ᱛᱚ ᱤᱱᱟᱹ ᱯᱚᱨᱮ ᱱᱚᱰᱮ ᱵᱚᱱ ᱧᱮᱞᱟ ᱡᱮ ᱚᱠᱟ ᱢᱟᱹᱦᱤᱛ ᱦᱤᱞᱳᱜ ᱵᱟᱹᱞᱴᱟᱹ ᱦᱩᱨᱤ ᱟᱡ ᱦᱚᱯᱚᱱ ᱵᱟᱭ ᱫᱟᱞ ᱠᱮᱫᱮᱭᱟ᱾ ᱛᱚ ᱱᱚᱰᱮ ᱫᱚ ᱱᱤᱭᱟᱹ ᱢᱟᱲᱟᱝ ᱢᱤᱫᱴᱟᱝ ᱠᱩᱠᱞᱤ ᱵᱚᱱ ᱧᱮᱞ ᱠᱮᱫᱟ, ᱚᱱᱟ ᱫᱚ ᱟᱞᱟᱫᱟ ᱞᱮᱠᱟᱛᱮ ᱠᱩᱠᱞᱤ ᱦᱩᱭᱩᱜ ᱠᱟᱱᱟ ᱡᱮ 1 ᱡᱟᱱᱩᱣᱟᱨᱤ 2005, 25 ᱵᱟᱝ 15ᱭ ᱚᱜᱟᱥᱴ 2006, 1 ᱡᱟᱱᱩᱣᱟᱨᱤ 2007, ᱱᱚᱣᱟ ᱮᱯᱨᱤᱞ ᱦᱩᱭ ᱠᱚᱜᱼᱟ, ᱡᱟᱭᱦᱳᱠ ᱱᱚᱰᱮ ᱫᱚ, ᱦᱮᱸ, ᱚᱱᱟ ᱞᱮᱠᱟᱛᱮ ᱚᱯᱥᱮᱱ ᱦᱩᱭᱩᱜ ᱠᱟᱱᱟ ᱥᱤ ᱨᱮᱱᱟᱜ ᱦᱩᱭᱩᱜ ᱠᱟᱱᱟ 2007, ᱱᱚᱰᱮ ᱫᱚ ᱠᱤᱱᱛᱩ ᱮᱯᱨᱤᱞ ᱨᱮᱱᱟᱜ, ᱡᱟᱭᱦᱳᱠ, ᱦᱮᱸ, ᱠᱟᱹᱴᱤᱡ ᱱᱚᱰᱮ ᱟᱨᱦᱚᱸ ᱥᱮᱭ ᱮᱯᱨᱤᱞ, ᱱᱚᱰᱮ ᱪᱟᱱᱟᱪ ᱠᱟᱱ, ᱪᱟᱸᱫᱳ ᱠᱟᱱᱟ, ᱛᱚ ᱮᱯᱨᱤᱞ ᱧᱩᱛᱩᱢ ᱪᱟᱸᱫᱳ ᱦᱩᱭ ᱠᱚᱜᱼᱟ᱾ ᱛᱚ 1 ᱮᱯᱨᱤᱞ 2007 ᱨᱮ᱾ ᱤᱱᱟᱹ ᱯᱚᱨᱮ ᱡᱟᱦᱟᱸ ᱠᱩᱠᱞᱤ ᱡᱮ ᱟᱛᱳ ᱨᱮ ᱵᱟᱹᱞᱴᱟᱹ ᱦᱩᱨᱤ ᱫᱚ ᱪᱮᱫ ᱮ ᱥᱟᱹᱵᱤᱛ ᱞᱮᱱᱟᱭ? ᱦᱮᱸ, ᱢᱮᱱᱫᱚ ᱟᱛᱳ ᱨᱮ ᱚᱠᱟ ᱞᱮᱠᱟᱛᱮ ᱟᱭᱟᱜ ᱡᱟᱦᱟᱸ ᱪᱩᱨᱤᱛ ᱞᱮᱠᱟᱛᱮ ᱩᱱᱤ ᱪᱮᱫ ᱞᱮᱠᱟᱱ ᱦᱚᱲᱮ ᱦᱩᱭ ᱞᱮᱱ ᱛᱟᱦᱮᱸ ᱠᱟᱱᱟ, ᱥᱮ ᱟᱛᱳ ᱦᱚᱲ ᱨᱮ ᱟᱭᱟᱜ ᱩᱯᱨᱩᱢ ᱚᱠᱟ ᱞᱮᱠᱟᱛᱮ ᱥᱚᱫᱚᱨ ᱞᱮᱱ ᱛᱟᱭᱟ᱾ ᱦᱮᱸ, ᱥᱤᱨᱯᱟᱹ ᱧᱟᱢ ᱟᱠᱟᱱᱟᱭ, ᱧᱟᱢ ᱟᱠᱟᱫᱟᱭ, ᱛᱚ ᱫᱳᱥᱤ, ᱦᱮᱸ, ᱵᱮᱫᱳᱥᱤ, ᱛᱚ ᱮᱠᱟ ᱥᱞᱟᱭᱤᱰ᱾ ᱛᱚ ᱱᱚᱣᱟ ᱞᱮᱠᱟᱛᱮ ᱡᱟᱦᱟᱸ ᱛᱮᱞᱟ ᱫᱚ ᱦᱩᱭᱩᱜ ᱠᱟᱱᱟ ᱡᱮ ᱫᱳᱥᱤ ᱥᱟᱵᱽᱭᱚᱥᱛᱚ ᱞᱮᱱᱟᱭ, ᱦᱮᱸ ᱥᱮ, ᱩᱱᱤ ᱡᱟᱦᱟᱸ ᱢᱟᱥᱮ ᱚᱱᱠᱟ ᱢᱤᱫᱴᱟᱝ ᱚᱯᱚᱨᱟᱫᱷᱤ ᱥᱮ ᱵᱮᱵᱟᱹᱲᱤᱡ ᱟᱱ ᱦᱚᱲ ᱞᱮᱠᱟᱛᱮ ᱩᱯᱨᱩᱢ ᱞᱮᱱ ᱛᱟᱦᱮᱸ ᱠᱟᱱᱟᱭ, ᱡᱮ ᱡᱟᱦᱟᱸ ᱫᱚ ᱟᱭᱟᱜ ᱠᱟᱹᱢᱤ ᱠᱟᱨᱫᱷᱟᱹᱱᱤ ᱛᱟᱞᱟ ᱛᱮᱜᱮ ᱠᱟᱹᱦᱱᱤ ᱨᱮᱵᱚᱱ ᱵᱟᱰᱟᱭ ᱫᱟᱲᱮᱭᱟᱜ ᱠᱟᱱᱟ, ᱦᱮᱸ ᱥᱮ᱾ ᱤᱱᱟᱹ ᱯᱚᱨᱮ ᱡᱮ ᱡᱟᱦᱟᱸ ᱠᱩᱠᱞᱤ ᱢᱮᱱᱟᱜ ᱟᱠᱟᱫᱟ, ᱵᱟᱹᱞᱴᱟᱹ ᱦᱩᱨᱤ ᱟᱡ ᱟᱭᱳ ᱩᱱᱤ ᱪᱮᱫ ᱮ ᱢᱮᱛᱟᱫᱮ ᱛᱟᱦᱮᱸ ᱠᱟᱱᱟ? ᱛᱚ ᱡᱮᱦᱮᱛᱩ ᱵᱟᱹᱞᱴᱟᱹ ᱦᱩᱨᱤ ᱨᱮᱱ ᱟᱡ ᱵᱟᱵᱟ ᱫᱚ ᱜᱩᱨ ᱛᱟᱭᱚᱢ ᱟᱡ ᱟᱭᱳᱭ ᱛᱟᱦᱮᱸ ᱠᱟᱱ ᱜᱮᱭᱟ, ᱛᱚ ᱚᱠᱟ ᱞᱮᱠᱟᱱ ᱠᱟᱛᱷᱟ ᱠᱚᱭ ᱢᱮᱛᱟᱫᱮ ᱛᱟᱦᱮᱸ ᱠᱟᱱᱟ ᱡᱮ ᱟᱢ ᱫᱚ ᱥᱟᱱᱟᱢ ᱠᱷᱚᱱ ᱵᱮᱥ ᱜᱮᱭᱟᱢ, ᱟᱢ ᱵᱟᱝ ᱵᱷᱩᱞ ᱟᱠᱟᱫᱟ, ᱟᱢ ᱴᱟᱠᱟ ᱨᱮᱭᱟᱜ ᱞᱟᱞᱚᱪ ᱞᱟᱹᱜᱤᱫ ᱡᱚᱛᱚᱢ ᱟᱫ ᱠᱮᱫᱟ᱾ ᱟᱢ ᱠᱨᱤᱥᱱᱚ ᱜᱚᱡ ᱨᱮᱭᱟᱜ ᱮᱢ ᱴᱷᱟᱹᱣᱠᱟᱹ ᱠᱮᱫᱟ᱾ ᱛᱚ ᱱᱚᱰᱮ ᱡᱟᱦᱟᱸ ᱛᱮᱞᱟ ᱠᱚ ᱥᱟᱹᱨᱤ ᱛᱮᱞᱟ ᱢᱮᱱᱛᱮ ᱪᱮᱫ ᱞᱮᱫᱟᱭ ᱡᱮ ᱟᱡ ᱟᱭᱳᱣᱟᱜ ᱡᱟᱦᱟᱸ ᱠᱟᱛᱷᱟ, ᱟᱢ ᱴᱟᱠᱟ ᱨᱮᱭᱟᱜ ᱞᱟᱞᱚᱪ ᱞᱟᱹᱜᱤᱫ ᱡᱷᱚᱛᱚᱢ ᱟᱫ ᱠᱮᱫᱟ᱾ ᱢᱮᱱᱫᱚ ᱡᱩᱫᱤ ᱵᱚᱱ ᱞᱟᱹᱭᱟ ᱪᱮᱫ ᱪᱮᱫ ᱱᱚᱰᱮ ᱟᱡ ᱟᱭᱳ ᱡᱟᱦᱟᱸᱭ ᱠᱟᱛᱷᱟᱭ ᱢᱮᱛᱟᱭ ᱠᱟᱱᱟ, ᱟᱡ ᱜᱤᱫᱽᱨᱟᱹ ᱢᱮᱱᱫᱚ ᱵᱟᱞᱰᱟᱹᱦᱩᱨᱤ, ᱡᱮ ᱟᱢ ᱴᱟᱠᱟ ᱨᱮᱱᱟᱜ ᱞᱳᱵᱷ ᱞᱟᱞᱚᱪ ᱠᱷᱟᱹᱛᱤᱨ ᱛᱮᱜᱮ ᱥᱟᱱᱟᱢᱟᱜ ᱮᱢ ᱟᱫ ᱠᱮᱫᱟ᱾ ᱦᱮᱸᱥᱮ? ᱚᱠᱟ ᱠᱚᱢ ᱟᱫ ᱠᱮᱫᱟ? ᱡᱟᱦᱟᱸ ᱫᱚ ᱦᱩᱭᱩᱜ ᱠᱟᱱᱟ, ᱡᱩᱫᱤ ᱯᱳᱭᱞᱳ ᱠᱷᱚᱱ ᱵᱚᱱ ᱧᱮᱞᱟ ᱢᱤᱫ ᱢᱤᱫᱴᱟᱝ ᱠᱟᱛᱷᱟ, ᱚᱱᱟ ᱫᱚ ᱦᱩᱭᱩᱜ ᱠᱟᱱᱟ ᱡᱮ, ᱪᱮᱫ ᱤᱧ ᱞᱟᱹᱭᱟ, ᱡᱮ ᱯᱳᱭᱞᱳ ᱨᱮ ᱚᱞᱚᱜ ᱯᱟᱲᱦᱟᱣ ᱠᱷᱚᱱᱮ ᱪᱷᱩᱰᱟᱹᱨᱚᱜ ᱠᱟᱱᱟ, ᱛᱟᱨᱯᱚᱨᱮ ᱚᱱᱠᱟᱱᱟᱜ ᱢᱤᱫᱴᱟᱝ ᱢᱟᱱᱚᱥᱤᱠᱚᱛᱟ ᱥᱮ ᱢᱚᱱᱮ ᱨᱮᱱᱟᱜ ᱩᱭᱦᱟᱹᱨ ᱵᱷᱟᱵᱽᱱᱟ ᱦᱩᱭᱩᱜ ᱠᱟᱱ ᱛᱟᱭᱟ᱾ ᱚᱞᱚᱜ ᱯᱟᱲᱦᱟᱣ ᱨᱮ ᱵᱟᱭ ᱵᱚᱲᱦᱮ ᱞᱮᱱᱟ, ᱠᱚᱞᱮᱡᱽ ᱠᱚᱭ ᱵᱟᱹᱜᱤ ᱠᱮᱫᱟ᱾ ᱛᱟᱨᱯᱚᱨᱮ ᱴᱟᱠᱟ ᱠᱷᱟᱹᱛᱤᱨ ᱛᱮ ᱟᱡ ᱵᱟᱵᱟᱭ ᱢᱮᱛᱟᱭ ᱠᱟᱱᱟ, "ᱵᱟᱹᱦᱩ ᱟᱹᱧ ᱢᱮ᱾" ᱟᱡ ᱵᱟᱵᱟᱭ ᱞᱟᱹᱭᱫᱟ, "ᱟᱢ ᱞᱮᱠᱟᱱ ᱵᱟᱹᱞᱴᱟᱹ ᱵᱟᱝᱠᱚ ᱵᱟᱹᱦᱩ ᱟᱢᱟ᱾" ᱚᱱᱟ ᱚᱠᱛᱚ ᱛᱮ ᱟᱡ ᱵᱟᱵᱟ ᱥᱟᱶᱛᱮ ᱠᱟᱹᱭᱡᱟᱹ ᱠᱷᱟᱹᱯᱟᱹᱨᱤ ᱢᱮᱱᱫᱚ ᱞᱮᱵᱚᱫ ᱠᱮᱫᱮᱭᱟᱭ᱾ ᱦᱮᱸ, ᱛᱟᱨᱯᱚᱨᱮ ᱟᱡ ᱵᱟᱵᱟ ᱴᱷᱮᱱ ᱴᱟᱠᱟᱭ ᱠᱷᱚᱭ ᱠᱮᱫᱟ, ᱴᱟᱠᱟ ᱵᱟᱭ ᱮᱢᱟᱫᱮ ᱠᱷᱟᱱ ᱞᱮᱵᱚᱫ ᱠᱮᱫᱮᱭᱟᱭ ᱮᱵᱚᱝ ᱞᱮᱵᱚᱫ ᱞᱮᱫᱮᱭᱟᱭ᱾ ᱤᱱᱟᱹ ᱯᱚᱨᱚᱵᱚᱨᱛᱤ ᱠᱷᱮᱛᱨᱮ ᱟᱡ ᱵᱟᱵᱟ ᱫᱩᱠ ᱥᱮ ᱠᱚᱥᱴᱚ ᱧᱟᱢ ᱠᱟᱛᱮᱫ ᱦᱟᱨᱴ ᱮᱴᱮᱠ ᱠᱟᱛᱮᱫ ᱮ ᱜᱚᱡ ᱮᱱᱟ᱾ ᱦᱮᱸ, ᱜᱚᱡ ᱯᱚᱨᱮ ᱡᱟᱦᱟᱸ ᱟᱡ ᱛᱮᱜᱮ ᱵᱟᱯᱞᱟ ᱠᱟᱛᱮᱫ ᱟᱹᱜᱩ ᱠᱮᱫᱮᱭᱟ, ᱢᱤᱫᱴᱟᱝ ᱟᱺᱜᱤᱨ ᱠᱟᱛᱮᱫ ᱢᱤᱫᱴᱟᱝ ᱠᱩᱲᱤ ᱜᱤᱫᱽᱨᱟᱹᱭ ᱟᱹᱜᱩ ᱞᱮᱫᱮᱭᱟ ᱨᱮᱸᱜᱮᱡ ᱚᱲᱟᱜ ᱨᱤᱱᱤᱡ᱾ ᱩᱱᱤ ᱪᱮᱛᱟᱱ ᱨᱮᱦᱚᱸ ᱡᱟᱦᱟᱸ ᱱᱟᱦᱟᱪᱟᱨ ᱵᱚᱱ ᱧᱮᱞ, ᱵᱟᱰᱟᱭ ᱧᱟᱢᱚᱜ ᱠᱟᱱᱟ ᱠᱟᱹᱦᱱᱤ ᱛᱟᱞᱟᱛᱮ, ᱱᱟᱦᱟᱪᱟᱨ ᱟᱨ ᱡᱳᱨ ᱡᱚᱵᱚᱨᱫᱚᱥᱛᱤ ᱛᱮ ᱯᱚᱴᱟ ᱜᱷᱩᱴᱩ ᱰᱩᱝᱨᱤ ᱨᱮᱱᱟᱜ ᱦᱟᱥᱟ ᱫᱚᱠᱷᱚᱞ ᱮᱵᱚᱝ ᱟᱛᱳ ᱦᱚᱲ ᱵᱤᱨᱩᱫᱽ ᱨᱮ ᱠᱟᱹᱢᱤ᱾ ᱦᱮᱸ, ᱚᱱᱟ ᱞᱮᱠᱟᱛᱮ ᱠᱳᱨᱴ ᱨᱮ ᱠᱮᱥ ᱯᱷᱟᱭᱤᱞ ᱮᱵᱚᱝ ᱚᱱᱟ ᱞᱮᱠᱟᱛᱮ ᱠᱳᱨᱴ ᱨᱮ ᱞᱟᱲᱟᱜ ᱠᱟᱱ ᱛᱟᱦᱮᱸᱫ ᱟᱡ ᱥᱟᱶᱛᱮ, ᱟᱨ ᱚᱱᱟ ᱨᱮ ᱞᱟᱲᱟᱣ ᱟᱠᱟᱱᱟᱭ᱾ ᱯᱚᱨᱚᱵᱚᱨᱛᱤ ᱠᱷᱮᱛᱨᱮ ᱟᱡ ᱠᱟᱠᱟᱣᱟᱜ ᱡᱟᱦᱟᱸ ᱫᱚ ᱢᱤᱫᱴᱟᱝ ᱡᱮᱜᱮᱛ ᱜᱟᱲ ᱨᱮᱱ ᱪᱤᱞᱤ ᱠᱟᱱᱟᱭ, ᱡᱮ ᱢᱤᱫᱴᱟᱝ ᱚᱯᱷᱤᱥᱟᱨ ᱠᱟᱱᱟᱭ, ᱢᱟᱨᱟᱝ ᱚᱯᱷᱤᱥᱟᱨ, ᱮᱵᱚᱝ ᱩᱱᱤ ᱴᱷᱮᱱ ᱴᱟᱠᱟᱭ ᱫᱟᱹᱵᱤ ᱞᱮᱫᱟ᱾ ᱴᱟᱠᱟ ᱵᱟᱭ ᱮᱢ ᱠᱷᱟᱹᱛᱤᱨ ᱛᱮᱜᱮ ᱩᱱᱤ ᱦᱚᱸᱭ ᱫᱟᱞ ᱟᱠᱟᱫᱮᱭᱟ᱾ ᱫᱟᱞ ᱯᱚᱨᱮ ᱟᱡ ᱜᱮ ᱟᱨᱚ ᱟᱛᱳ ᱢᱚᱬᱮ ᱢᱟᱹᱡᱷᱤ ᱡᱟᱣᱨᱟ ᱟᱠᱟᱫ ᱠᱚᱣᱟᱭ᱾ ᱡᱟᱣᱨᱟ ᱠᱟᱛᱮᱫ ᱡᱟᱦᱟᱸ ᱫᱚ ᱥᱟᱶᱛᱟ ᱨᱮᱭᱟᱜ ᱤᱭᱟᱹ ᱞᱮᱠᱟᱛᱮ, ᱵᱤᱪᱟᱹᱨ ᱞᱮᱠᱟᱛᱮ ᱡᱮ ᱩᱱᱤ ᱫᱚ ᱚᱸᱰᱮ ᱦᱚᱸ ᱠᱤᱱᱛᱩ ᱫᱳᱥᱤ ᱥᱟᱵᱵᱚᱥᱛᱚ ᱟᱠᱟᱱᱟᱭ᱾ ᱛᱚ ᱦᱚᱸᱜᱼᱚ ᱱᱚᱝᱠᱟ ᱞᱮᱠᱟᱛᱮ ᱡᱮ ᱵᱟᱹᱞᱴᱟᱹ ᱦᱩᱨᱤᱭᱟᱜ ᱡᱟᱦᱟᱸ ᱱᱚᱝᱠᱟ ᱠᱤᱱᱛᱩ ᱢᱩᱪᱟᱹᱫ ᱨᱮ ᱱᱚᱣᱟ ᱠᱚ ᱠᱟᱛᱷᱟ ᱠᱤᱱᱛᱩ ᱪᱤᱠᱟᱹ ᱢᱮᱱᱫᱚ ᱡᱟᱦᱟᱸ ᱱᱚᱣᱟ ᱠᱩᱠᱞᱤ ᱛᱟᱞᱟᱛᱮ ᱞᱟᱹᱭᱫᱟᱭ ᱵᱟᱹᱞᱴᱟᱹ ᱦᱩᱨᱤ ᱟᱡ ᱟᱭᱳ ᱩᱱᱤ ᱪᱮᱫ ᱮ ᱢᱮᱛᱟᱫᱮ ᱠᱟᱱᱟ, ᱠᱤᱱᱛᱩ ᱱᱚᱣᱟ ᱠᱚ ᱠᱟᱛᱷᱟ ᱜᱮ ᱟᱡ ᱟᱭᱳ ᱵᱟᱹᱞᱴᱟᱹ ᱦᱩᱨᱤ ᱢᱩᱪᱟᱹᱫ ᱨᱮ ᱢᱮᱛᱟᱭ ᱠᱟᱱᱟᱭ ᱡᱮ ᱟᱢ ᱴᱟᱠᱟ ᱨᱮᱭᱟᱜ ᱞᱟᱞᱚᱪ ᱞᱟᱹᱜᱤᱫ ᱡᱷᱚᱛᱚᱣᱟᱜ ᱮᱢ ᱟᱫ ᱪᱟᱵᱟ ᱠᱮᱫᱟ᱾ ᱦᱮᱸ ᱥᱮ, ᱟᱢᱟᱜ ᱢᱟᱱ ᱥᱚᱱᱢᱟᱱ, ᱟᱢᱟᱜ ᱩᱯᱨᱩᱢ ᱥᱮ ᱟᱞᱮᱭᱟᱜ ᱡᱟᱦᱟᱸ ᱟᱵᱚ ᱜᱷᱟᱨᱚᱸᱡᱽ ᱨᱮᱱᱟᱜ ᱡᱟᱦᱟᱸ ᱩᱯᱨᱩᱢ, ᱥᱟᱱᱟᱢᱟᱜ ᱮᱢ ᱟᱫ ᱠᱮᱫᱟ᱾ ᱦᱮᱸ ᱥᱮ, ᱱᱚᱝᱠᱟ ᱞᱮᱠᱟᱛᱮ ᱩᱱᱤᱭᱟᱜ ᱡᱤᱭᱚᱱ ᱨᱮ ᱢᱤᱫᱴᱟᱝ ᱵᱟᱹᱲᱤᱡ ᱚᱵᱚᱥᱛᱷᱟ ᱥᱮᱴᱮᱨ ᱞᱮᱱᱟ, ᱡᱟᱦᱟᱸ ᱫᱚ ᱞᱟᱞᱚᱪ ᱫᱟᱨᱟᱭ ᱛᱮ ᱚᱱᱟ ᱫᱚ ᱦᱩᱭ ᱞᱮᱱ ᱛᱟᱦᱮᱸ ᱠᱟᱱᱟ᱾ ᱤᱱᱟᱹ ᱯᱚᱨᱮ ᱠᱩᱠᱞᱤ ᱱᱟᱢᱵᱟᱨ ᱢᱮᱱᱟᱜ ᱟᱠᱟᱫᱟ ᱡᱮ 29, 29᱾ ᱛᱚ ᱫᱷᱟᱹᱨᱛᱤ ᱫᱚ ᱵᱷᱟᱨᱛᱤ ᱨᱮᱭᱟᱜ ᱜᱮᱭᱟᱱ ᱛᱮ ᱛᱮᱭᱟᱨ ᱟᱠᱟᱱᱟ᱾ ᱦᱮᱸ ᱥᱮ, ᱱᱚᱣᱟ ᱫᱚ ᱢᱤᱫᱴᱟᱝ ᱞᱟᱭᱤᱱ ᱛᱩᱞᱟᱹ ᱠᱩᱠᱞᱤ ᱠᱟᱱᱟ ᱡᱮ ᱫᱷᱟᱹᱨᱛᱤ ᱫᱚ ᱵᱷᱟᱨᱛᱤ ᱨᱮᱭᱟᱜ ᱜᱮᱭᱟᱱ ᱛᱮ ᱛᱮᱭᱟᱨ ᱟᱠᱟᱱᱟ᱾ ᱱᱚᱣᱟ ᱫᱚ ᱚᱠᱚᱭᱮ ᱢᱮᱱ ᱠᱮᱫᱟ? ᱠᱨᱤᱥᱱᱚ ᱠᱚᱵᱤᱨᱟᱡᱽ, ᱠᱟᱠᱟ, ᱢᱮᱱᱫᱚ ᱵᱟᱹᱞᱴᱟᱹ ᱦᱩᱨᱤ ᱟᱡ ᱟᱭᱳ᱾ ᱛᱚ ᱱᱚᱣᱟ ᱫᱚ ᱦᱩᱭᱩᱜ ᱠᱟᱱᱟ ᱡᱮ ᱚᱞ ᱠᱟᱫᱟᱭ ᱵᱟᱹᱞᱴᱟᱹ ᱦᱩᱨᱤ ᱟᱡ ᱟᱭᱳᱣᱟᱜ ᱠᱟᱛᱷᱟ ᱠᱟᱱᱟ᱾ ᱦᱮᱸ, ᱛᱚ ᱡᱟᱦᱟᱸ ᱫᱚ ᱟᱹᱠᱤᱞ ᱛᱮ ᱡᱟᱦᱟᱸ ᱜᱮᱭᱟᱱ ᱠᱟᱛᱷᱟ ᱢᱮᱱᱟᱜ ᱟᱠᱟᱫᱟ, ᱚᱱᱟᱜᱮ ᱱᱚᱰᱮ ᱚᱞ ᱦᱩᱭ ᱠᱟᱱᱟ, ᱥᱮ ᱚᱱᱠᱟᱱᱟᱜ ᱠᱟᱛᱷᱟ ᱱᱚᱰᱮ ᱞᱟᱹᱭᱮᱫ ᱠᱟᱱᱟ᱾ ᱩᱱᱤ ᱫᱚ ᱠᱤᱱᱛᱩ ᱱᱚᱰᱮ ᱱᱚᱣᱟ ᱨᱮᱱᱟᱜ ᱛᱮᱞᱟ ᱱᱚᱝᱠᱟ ᱞᱮᱠᱟᱛᱮ ᱮᱢ ᱦᱩᱭ ᱠᱟᱱᱟ, ᱦᱮᱸ ᱥᱮ, ᱡᱮ ᱱᱚᱣᱟ ᱫᱚ ᱵᱟᱹᱞᱴᱟᱹ ᱦᱩᱨᱤ ᱟᱡ ᱟᱭᱳ, ᱡᱟᱦᱟᱸ ᱫᱚ ᱵᱟᱹᱞᱴᱟᱹ ᱦᱩᱨᱤ ᱡᱚᱠᱷᱚᱱᱮ ᱢᱮᱛᱟᱭ ᱠᱟᱱ ᱠᱟᱱᱟ ᱡᱮ ᱚᱱᱠᱟᱱᱟᱜ ᱠᱟᱛᱷᱟ ᱢᱩᱪᱟᱹᱫ ᱨᱮ, ᱛᱚ ᱱᱚᱰᱮ ᱦᱚᱸ ᱱᱚᱣᱟ ᱠᱟᱛᱷᱟ ᱦᱚᱸ ᱠᱤᱱᱛᱩ ᱩᱱ ᱨᱮᱜᱮ ᱢᱮᱱ ᱟᱠᱟᱫᱟᱭ, ᱦᱮᱸ ᱥᱮ, ᱫᱷᱟᱹᱨᱛᱤ ᱫᱚ ᱵᱷᱟᱨᱛᱤ ᱨᱮᱭᱟᱜ ᱜᱮᱭᱟᱱ ᱛᱮ ᱛᱮᱭᱟᱨ ᱟᱠᱟᱱᱟ, ᱦᱮᱸ ᱥᱮ᱾ ᱟᱫᱚ ᱠᱩᱠᱞᱤ ᱞᱮᱠᱟᱱᱟᱜ ᱞᱟᱭᱤᱱ ᱛᱩᱞᱟᱹ ᱠᱩᱠᱞᱤ ᱠᱟᱱᱟ᱾ ᱛᱚ ᱚᱱᱟ ᱠᱟᱹᱦᱱᱤ ᱯᱟᱲᱦᱟᱣ ᱛᱮ ᱮᱱᱠᱷᱟᱱ ᱢᱚᱡᱽ ᱛᱮ ᱱᱚᱣᱟ ᱯᱮ ᱵᱟᱲᱟᱭ ᱫᱟᱲᱮᱭᱟᱜᱼᱟ᱾ ᱛᱚ ᱱᱚᱣᱟ ᱛᱟᱦᱮᱸ ᱠᱟᱱᱟ ᱛᱮᱦᱮᱧᱟᱜ ᱞᱟᱭᱤᱵᱷ ᱠᱞᱟᱥ ᱨᱮᱱᱟᱜ ᱡᱟᱦᱟᱸ ᱟᱞᱳᱪᱚᱱᱟ, ᱮᱵᱚᱝ ᱱᱚᱣᱟ ᱵᱟᱫᱮ ᱦᱚᱸ ᱟᱨᱚ ᱦᱚᱭᱛᱳ 20ᱴᱤ ᱥᱮ 30ᱴᱤ ᱜᱟᱱ ᱠᱩᱠᱞᱤ ᱵᱮᱱᱟᱣ ᱜᱟᱱᱚᱜᱼᱟ᱾ ᱟᱨ ᱚᱱᱠᱟ ᱞᱮᱠᱟ ᱛᱮᱜᱮ ᱱᱚᱣᱟ ᱨᱮᱱᱟᱜ ᱡᱟᱦᱟᱸ ᱜᱩᱞᱳ ᱥᱤᱞᱮᱵᱟᱥ ᱨᱮ ᱢᱮᱱᱟᱜ ᱫᱚ ᱯᱚᱨ ᱯᱚᱨ ᱚᱱᱠᱟ ᱜᱮ ᱦᱩᱭ ᱪᱟᱞᱟᱜᱼᱟ, ᱦᱮᱸ ᱥᱮ᱾ ᱢᱟ ᱮᱱᱠᱷᱟᱱ ᱥᱟᱱᱟᱢ ᱠᱚ ᱢᱮᱛᱟ ᱯᱮᱭᱟᱹᱧ ᱡᱮ ᱟᱯᱮᱭᱟᱜ ᱜᱚᱲᱚ ᱥᱚᱯᱚᱦᱚᱫ ᱥᱮ ᱥᱟᱯᱳᱨᱴ, ᱢᱮᱱᱫᱚ ᱱᱚᱣᱟ ᱪᱮᱱᱮᱞ ᱡᱟᱦᱟᱸᱭ ᱯᱮ ᱥᱟᱵᱥᱠᱨᱟᱭᱤᱵᱟ, ᱥᱟᱵᱥᱠᱨᱟᱭᱤᱵ ᱛᱟᱵᱚᱱ ᱯᱮ, ᱥᱮᱭᱟᱨ ᱛᱟᱵᱚᱱ ᱯᱮ᱾ ᱟᱨ ᱢᱤᱫᱴᱟᱝ ᱩᱪᱷᱟᱹᱱ ᱡᱮ ᱢᱮᱱᱫᱚ JSSC ᱮᱵᱚᱝ WBSSC ᱡᱟᱦᱟᱸ ᱦᱩᱭᱩᱜ ᱠᱟᱱᱟ ᱵᱤᱱᱤᱰ, ᱚᱱᱟ ᱨᱮᱱᱟᱜ ᱡᱟᱦᱟᱸ ᱯᱮᱰ ᱠᱳᱨᱥ ᱠᱳᱪᱤᱝ, ᱚᱱᱟ ᱫᱚ ᱚᱱᱞᱟᱭᱤᱱ ᱛᱮ ᱦᱩᱭᱩᱜ ᱠᱟᱱᱟ᱾ ᱦᱮᱸ, ᱡᱟᱦᱟᱸᱭ ᱠᱚ ᱡᱩᱫᱤ ᱯᱮ ᱡᱚᱭᱮᱱᱟ, ᱮᱸᱰᱮᱠᱷᱟᱱ ᱱᱚᱣᱟ ᱱᱟᱢᱵᱟᱨ ᱨᱮ ᱡᱳᱜᱟᱡᱳᱜᱽ ᱛᱟᱵᱚᱱ ᱯᱮ, ᱡᱟᱦᱟᱸ ᱫᱚ ᱦᱩᱭᱩᱜ ᱠᱟᱱᱟ 8637890368᱾ ᱱᱚᱣᱟ ᱱᱟᱢᱵᱟᱨ ᱨᱮ ᱠᱚᱞ ᱠᱟᱛᱮᱫ ᱟᱨ ᱵᱟᱝᱠᱷᱟᱱ ᱦᱳᱣᱟᱴᱥᱮᱯ ᱠᱟᱛᱮᱫ ᱡᱳᱜᱟᱡᱳᱜᱽ ᱛᱟᱵᱚᱱ ᱯᱮ᱾ ᱡᱟᱦᱟᱸᱭ ᱠᱚ ᱡᱩᱫᱤ ᱥᱩᱫᱷᱩ ᱱᱳᱴ ᱯᱮ ᱦᱟᱛᱟᱣᱟ, ᱩᱱᱠᱩ ᱫᱚ ᱱᱳᱴ ᱜᱮᱯᱮ ᱧᱟᱢᱟ, PDF notes. ᱟᱨ ᱡᱟᱦᱟᱸᱭ ᱯᱮ ᱞᱟᱹᱭᱟ ᱚᱱᱞᱟᱭᱤᱱ ᱛᱮᱞᱮ ᱯᱟᱲᱦᱟᱜᱼᱟ, ᱩᱱᱠᱩ ᱦᱚᱸ ᱵᱟᱱᱟᱨ ᱞᱮᱠᱟᱱᱟᱜ ᱜᱮ ᱵᱮᱵᱚᱥᱛᱷᱟ ᱢᱮᱱᱟᱜ ᱟᱠᱟᱫᱟ᱾ ᱦᱮᱸ ᱥᱮ? ᱛᱚ ᱢᱟ ᱮᱱᱠᱷᱟᱱ ᱱᱤᱛᱚᱜ ᱱᱚᱣᱟ ᱞᱟᱭᱤᱵᱷ ᱫᱚ ᱱᱚᱰᱮ ᱜᱤᱧ ᱢᱩᱪᱟᱹᱫᱮᱫ ᱛᱟᱵᱚᱱᱟ᱾ ᱛᱚ ᱟᱨᱚ ᱱᱚᱝᱠᱟ ᱜᱮ ᱫᱤᱱᱟᱹᱢ ᱦᱤᱞᱳᱜ ᱴᱟᱭᱤᱢ ᱫᱚ ᱠᱟᱹᱴᱤᱡ ᱦᱟᱱᱛᱮ ᱱᱟᱛᱮᱜ ᱠᱟᱱ ᱜᱮᱭᱟ, ᱵᱟᱝ ᱪᱤᱠᱟᱹᱜ ᱠᱟᱱᱟ ᱡᱮ ᱴᱷᱤᱠ ᱴᱷᱟᱠ ᱴᱟᱭᱤᱢ ᱨᱮ ᱞᱟᱭᱤᱵᱷ ᱠᱞᱟᱥ ᱟᱨᱟᱢᱵᱚ ᱵᱟᱝ ᱜᱟᱱᱚᱜ ᱠᱟᱱᱟ, ᱡᱮ ᱦᱟᱱᱛᱮ ᱱᱟᱛᱮᱜ ᱠᱟᱱᱟ᱾ ᱛᱚ ᱢᱟ ᱮᱱᱠᱷᱟᱱ ᱱᱚᱰᱮ ᱜᱤᱧ ᱢᱩᱪᱟᱹᱫ ᱮᱫᱟ᱾ ᱟᱨᱚ